ᱟᱯᱮ ᱥᱟᱱᱟᱢ ᱠᱚ ᱤᱧ ᱥᱮᱫ ᱠᱷᱚᱱ ᱟᱹᱰᱤ ᱢᱟᱱᱚᱛ ᱡᱚᱦᱟᱨ ᱟᱨ ᱥᱚᱸᱜᱮ ᱛᱮ ᱱᱟᱣᱟ ᱵᱚᱪᱷᱚᱨ ᱡᱚᱦᱟᱨ ᱦᱚᱸᱧ ᱮᱢᱟᱣᱟᱯᱮ ᱠᱟᱱᱟ᱾ ᱤᱥᱥᱚᱨ ᱵᱟᱵᱟ ᱫᱟᱭᱟᱛᱮ ᱟᱵᱚ ᱫᱚ ᱱᱚᱣᱟ ᱱᱟᱣᱟ ᱵᱚᱪᱷᱚᱨ ᱵᱚᱱ ᱧᱮᱞ ᱛᱤᱭᱳᱜ ᱠᱮᱫᱟ᱾ ᱟᱵᱚᱨᱮᱱ ᱟᱭᱢᱟ ᱫᱩᱞᱟᱹᱲᱤᱭᱟᱹ ᱠᱚ ᱱᱚᱣᱟ ᱫᱷᱟᱹᱨᱛᱤ ᱠᱚ ᱵᱟᱹᱜᱤᱭᱮᱫᱟ, ᱢᱮᱱᱠᱷᱟᱱ ᱟᱵᱚ ᱫᱚ ᱤᱥᱥᱚᱨ ᱵᱟᱵᱟ ᱡᱤᱣᱮᱫ ᱮ ᱫᱚᱦᱚ ᱟᱠᱟᱫ ᱵᱚᱱᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱤᱥᱥᱚᱨ ᱵᱟᱵᱟ ᱫᱚ ᱟᱵᱚᱣᱟᱜ ᱡᱤᱭᱚᱱ ᱠᱷᱚᱱ ᱟᱨᱦᱚᱸ ᱠᱟᱹᱢᱤ ᱦᱟᱛᱟᱣ ᱨᱮᱭᱟᱜ ᱢᱮᱱᱟᱜ ᱛᱟᱭᱟ ᱟᱨ ᱩᱱᱤᱭᱟᱜ ᱯᱚᱱᱛᱷᱟ ᱟᱵᱚᱣᱟᱜ ᱡᱤᱭᱚᱱ ᱠᱷᱚᱱ ᱵᱟᱝ ᱯᱩᱨᱟᱹᱣ ᱠᱟᱱᱟ᱾ ᱟᱫᱚ ᱚᱱᱟᱛᱮ ᱫᱮᱞᱟ ᱱᱚᱣᱟ ᱱᱟᱣᱟ ᱵᱚᱪᱷᱚᱨ ᱨᱮ ᱤᱥᱥᱚᱨ ᱵᱟᱵᱟ ᱞᱟᱹᱜᱤᱫ ᱟᱨ ᱢᱚᱡᱽ ᱵᱚᱱ ᱠᱟᱹᱢᱤ ᱢᱟ᱾ ᱫᱮᱞᱟ ᱯᱨᱚᱵᱷᱩ ᱞᱟᱹᱜᱤᱫ ᱢᱤᱫ ᱟᱨ ᱢᱚᱡᱽ ᱞᱮᱠᱟᱛᱮ ᱵᱚᱱ ᱡᱤᱣᱮᱫᱚᱜ ᱢᱟ ᱟᱨ ᱩᱱᱤᱭᱟᱜ ᱥᱟᱱᱟ ᱠᱚ, ᱩᱱᱤᱭᱟᱜ ᱯᱚᱱᱛᱷᱟ ᱠᱚ ᱡᱮᱢᱚᱱ ᱟᱵᱚᱣᱟᱜ ᱡᱤᱭᱚᱱ ᱨᱮ ᱯᱩᱨᱟᱹᱜ᱾ ᱟᱫᱚ ᱫᱮᱞᱟ ᱛᱮᱦᱮᱧ ᱚᱠᱟ ᱤᱥᱥᱚᱨ ᱵᱟᱵᱟ ᱟᱹᱛ ᱮ ᱮᱢ ᱟᱠᱟᱣᱟᱫ ᱵᱚᱱ, ᱟᱵᱚ ᱫᱚ ᱤᱥᱥᱚᱨ ᱵᱟᱵᱟᱣᱟᱜ ᱠᱟᱛᱷᱟ ᱠᱷᱚᱱ ᱵᱚᱱ ᱜᱟᱱᱰᱚᱱᱟ᱾ ᱟᱫᱚ ᱢᱟᱲᱟᱝ ᱨᱮ ᱟᱵᱚ ᱫᱚ ᱠᱚᱭ ᱡᱚᱝ ᱛᱮ ᱯᱨᱚᱵᱷᱩᱣᱟᱜ ᱛᱤ ᱨᱮᱵᱚᱱ ᱡᱤᱢᱟᱹᱜᱼᱟ, ᱡᱮᱢᱚᱱ ᱚᱠᱟ ᱠᱟᱛᱷᱟ ᱵᱚᱱ ᱟᱸᱡᱚᱢ, ᱚᱱᱟ ᱫᱚ ᱟᱵᱚᱣᱟᱜ ᱡᱤᱭᱚᱱ ᱞᱟᱹᱜᱤᱫ ᱵᱷᱚᱨᱟᱱ ᱨᱮᱭᱟᱜ ᱠᱟᱨᱚᱱ ᱦᱩᱭᱩᱜ ᱟᱨ ᱱᱚᱣᱟ ᱫᱷᱟᱹᱨᱛᱤ ᱨᱮ ᱴᱩᱸᱰᱟᱹᱝ ᱞᱟᱹᱜᱤᱫ ᱢᱚᱡᱽ ᱥᱤᱠᱷᱱᱟᱹᱛ ᱦᱩᱭᱩᱜ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱫᱤᱱ ᱧᱩᱛᱩᱢ ᱛᱮ᱾ ᱠᱚᱭᱮᱫ ᱠᱟᱱᱟᱞᱮ ᱵᱟᱵᱟ, ᱛᱮᱦᱮᱧ ᱚᱠᱟ ᱚᱠᱛᱮᱢ ᱫᱟᱱ ᱠᱟᱣᱟᱫ ᱞᱮ, ᱱᱤᱭᱟᱹ ᱚᱠᱛᱮ ᱨᱮ ᱵᱷᱚᱨ ᱞᱮ ᱢᱮ᱾ ᱟᱢᱟᱜ ᱠᱟᱛᱷᱟ ᱞᱮ ᱜᱟᱱᱰᱚᱱ ᱞᱟᱹᱜᱤᱫᱚᱜ ᱠᱟᱱᱟ, ᱟᱢ ᱫᱚ ᱟᱞᱮ ᱥᱟᱶᱛᱮ ᱦᱩᱭᱩᱜ ᱢᱮ, ᱜᱚᱲᱚ ᱞᱮ ᱢᱮ᱾ ᱟᱢᱨᱮᱱ ᱡᱤᱣᱤ ᱦᱚᱛᱮᱛᱮ ᱟᱢᱟᱜ ᱠᱟᱛᱷᱟ ᱠᱚ ᱵᱩᱡᱷᱟᱹᱣ ᱨᱮ ᱞᱟᱹᱜᱤᱫ ᱫᱟᱲᱮ ᱮᱢᱟᱣ ᱞᱮ ᱢᱮ, ᱡᱮᱢᱚᱱ ᱵᱟᱵᱟ ᱟᱢᱟᱜ ᱠᱟᱛᱷᱟ ᱴᱷᱤᱠ ᱞᱮᱠᱟ ᱞᱮ ᱵᱩᱡᱷᱟᱹᱣ ᱫᱟᱲᱮᱭᱟᱜ ᱟᱨ ᱚᱱᱟ ᱞᱮᱠᱟ ᱟᱞᱮ ᱫᱚᱞᱮ ᱡᱤᱣᱮᱫ ᱫᱟᱲᱮᱜ᱾ ᱯᱨᱚᱵᱷᱩ, ᱟᱢᱨᱮᱱ ᱜᱩᱞᱟᱢ ᱞᱟᱲᱪᱟᱲᱮᱢ ᱟᱸᱡᱚᱢ ᱡᱚᱛᱚ ᱦᱚᱲ ᱠᱚᱜᱮ ᱵᱷᱚᱨ ᱠᱚᱢᱮ᱾ ᱥᱟᱱᱟᱢ ᱞᱮᱠᱟᱱᱟᱜ ᱟᱠᱚᱴᱟᱜ, ᱵᱟᱝ ᱜᱟᱱᱚᱜ ᱟᱜ ᱠᱚ, ᱛᱟᱹᱠᱤᱡᱚᱜ ᱟᱜ ᱠᱚ ᱡᱤᱥᱩ ᱢᱟᱹᱥᱤ ᱧᱩᱛᱩᱢ ᱛᱮ ᱥᱟᱺᱜᱤᱧᱚᱜ ᱢᱟ᱾ ᱯᱨᱚᱵᱷᱩ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱢ ᱜᱮ ᱟᱹᱭᱩᱨ ᱞᱮᱢ᱾ ᱱᱤᱭᱟᱹ ᱞᱮ ᱠᱚᱭ ᱠᱮᱫᱟ ᱵᱟᱵᱟ ᱪᱮᱫ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ, ᱛᱮᱦᱮᱧᱟᱜ ᱜᱟᱱᱰᱚᱱ ᱞᱟᱹᱜᱤᱫ ᱛᱮ ᱟᱵᱚ ᱫᱚ ᱢᱟᱨᱮ ᱱᱤᱭᱚᱢ ᱠᱷᱚᱱ ᱡᱚᱥᱩᱣᱟ ᱟᱜ ᱯᱩᱛᱷᱤ ᱠᱷᱚᱱ ᱵᱚᱱ ᱯᱟᱲᱦᱟᱣᱟ᱾ ᱟᱫᱚ ᱢᱟᱲᱟᱝ ᱨᱮ ᱯᱟᱹᱦᱤᱞ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ ᱟᱨᱮ ᱠᱟᱹᱞᱤ ᱵᱚᱱ ᱯᱟᱲᱦᱟᱣᱟ, ᱟᱨ ᱛᱟᱭᱚᱢ ᱛᱮ ᱱᱟᱦᱟᱜ ᱥᱟᱨᱮᱡ ᱠᱟᱹᱞᱤ ᱠᱚᱦᱚᱸ ᱵᱚᱱ ᱧᱮᱞᱟ᱾ ᱱᱚᱰᱮ ᱫᱚ ᱱᱚᱝᱠᱟ ᱚᱞ ᱠᱟᱱᱟ, ᱯᱨᱚᱵᱷᱩ ᱤᱥᱥᱚᱨ ᱨᱮᱱ ᱜᱩᱛᱤ ᱢᱚᱥᱮᱭᱟᱜ ᱜᱩᱡᱩᱜ ᱛᱟᱭᱚᱢ, ᱯᱨᱚᱵᱷᱩ ᱤᱥᱥᱚᱨ ᱫᱚ ᱢᱚᱥᱮ ᱨᱮᱱ ᱜᱚᱲᱚᱭᱤᱡ ᱱᱟᱱ ᱨᱮᱱ ᱦᱚᱯᱚᱱ ᱡᱚᱥᱩᱣᱟᱭ ᱢᱮᱛᱟᱫᱮᱭᱟ, "ᱤᱧ ᱨᱮᱱ ᱜᱩᱛᱤ ᱢᱚᱥᱮ ᱫᱚᱭ ᱜᱚᱡ ᱮᱱᱟ᱾ ᱚᱱᱟᱛᱮ, ᱚᱱᱟ ᱤᱭᱟᱹᱛᱮ ᱱᱤᱛᱚᱜ ᱫᱚ ᱟᱢᱜᱮ ᱱᱩᱠᱩ ᱤᱥᱨᱟᱭᱮᱞ ᱠᱚ ᱚᱱᱟ ᱡᱚᱨᱫᱟᱱ ᱜᱟᱰᱟ ᱯᱟᱨᱚᱢ ᱢᱚᱜ ᱞᱟᱹᱜᱤᱫ ᱥᱟᱯᱲᱟᱣ ᱠᱚᱢ, ᱟᱨ ᱚᱠᱟᱴᱟᱜ ᱫᱤᱥᱚᱢ ᱩᱱᱠᱩᱧ ᱮᱢᱟ ᱠᱚ ᱞᱟᱹᱜᱤᱫᱚᱜ ᱠᱟᱱ, ᱚᱸᱰᱮ ᱵᱚᱞᱚᱜ ᱢᱮ, ᱟᱨ ᱚᱠᱟ ᱠᱚ ᱡᱟᱭᱜᱟ ᱨᱮ ᱟᱯᱮᱭᱟᱜ ᱡᱟᱸᱜᱟ ᱛᱟᱞᱠᱟ ᱞᱮᱵᱮᱫᱚᱜ, ᱚᱱᱟ ᱠᱚ ᱡᱚᱛᱚ ᱫᱚ ᱟᱯᱮᱧ ᱮᱢᱟ ᱯᱮᱭᱟ᱾ ᱢᱚᱥᱮ ᱴᱷᱮᱱ ᱤᱧ ᱫᱚ ᱚᱱᱟᱜᱤᱧ ᱜᱚᱜ ᱞᱮᱫᱟ᱾ ᱟᱯᱮᱭᱟᱜ ᱫᱤᱥᱚᱢ ᱫᱚ ᱦᱟᱦᱟᱝᱠᱟᱨ ᱠᱷᱚᱱ ᱞᱮᱵᱟᱱᱚᱱ ᱦᱟᱹᱵᱤᱡ ᱟᱨ ᱯᱩᱨᱩᱵ ᱨᱮᱭᱟᱜ ᱢᱟᱨᱟᱝ ᱜᱟᱰᱟ ᱩᱯᱷᱨᱮᱴᱤᱥ ᱦᱟᱹᱵᱤᱡ ᱟᱨ ᱯᱚᱪᱷᱤᱢ ᱨᱮᱭᱟᱜ ᱢᱟᱨᱟᱝ ᱡᱟᱞᱟᱯᱩᱨᱤ ᱦᱟᱹᱵᱤᱡ, ᱢᱮᱛᱟᱜ ᱢᱮ, ᱦᱤᱛᱛᱤ ᱠᱚᱣᱟᱜ ᱜᱚᱴᱟ ᱴᱚᱴᱷᱟ᱾ ᱟᱨ ᱛᱤᱱᱟᱹᱜ ᱫᱤᱱ ᱡᱤᱣᱮᱫ ᱮᱢ ᱛᱟᱦᱮᱱ, ᱪᱤᱞᱤᱜᱮ ᱟᱢ ᱩᱯᱚᱨ ᱛᱮᱫᱚ ᱚᱦᱚ ᱠᱚ ᱛᱤᱸᱜᱩ ᱫᱟᱲᱮ ᱞᱮᱱᱟ᱾ ᱪᱮᱫ ᱞᱮᱠᱟ ᱢᱚᱥᱮ ᱥᱟᱶᱛᱮᱧ ᱛᱟᱦᱮᱸ ᱠᱟᱱ, ᱚᱱᱠᱟ ᱜᱮ ᱟᱢ ᱥᱟᱶᱛᱮ ᱦᱚᱸᱧ ᱛᱟᱦᱮᱱᱟ᱾ ᱤᱧ ᱫᱚ ᱛᱤᱥ ᱦᱚᱸ ᱵᱟᱹᱧ ᱵᱟᱹᱜᱤ ᱜᱤᱰᱤ ᱢᱮᱭᱟ ᱟᱨ ᱵᱟᱹᱧ ᱟᱞᱟᱭ ᱢᱮᱭᱟ᱾ ᱟᱢ ᱫᱚ ᱫᱟᱲᱮᱭᱟᱱ ᱦᱩᱭᱩᱜ ᱢᱮ ᱟᱨ ᱢᱚᱱ ᱨᱮ ᱫᱤᱞ ᱦᱩᱭᱩᱜ ᱫᱚᱦᱚᱭ ᱢᱮ᱾ ᱮᱱᱛᱮ ᱚᱠᱟᱴᱟᱜ ᱫᱤᱥᱚᱢ ᱮᱢᱚᱜ ᱨᱮᱭᱟᱜ ᱠᱟᱛᱷᱟ ᱩᱱᱠᱩ ᱨᱮᱱ ᱦᱟᱯᱲᱟᱢ ᱠᱚ ᱴᱷᱮᱱᱤᱧ ᱜᱚᱜ ᱞᱮᱫ, ᱚᱱᱟ ᱫᱤᱥᱚᱢ ᱫᱚ ᱟᱹᱭᱫᱟᱹᱨᱤ ᱞᱮᱠᱟᱛᱮ ᱟᱢ ᱜᱮ ᱩᱱᱠᱩᱢ ᱦᱟᱹᱴᱤᱧ ᱟᱠᱚᱣᱟ᱾ ᱫᱟᱲᱮᱭᱟᱱ ᱦᱩᱭᱩᱜ ᱢᱮ ᱟᱨ ᱫᱤᱞ ᱫᱚᱦᱚᱭ ᱢᱮ᱾ ᱤᱧ ᱨᱮᱱ ᱜᱩᱛᱤ ᱢᱚᱥᱮ ᱚᱠᱟ ᱠᱚ ᱟᱹᱱ ᱟᱹᱨᱤ ᱠᱚᱭ ᱮᱢ ᱚᱴᱚ ᱟᱠᱟᱫ, ᱚᱱᱟ ᱠᱚ ᱢᱚᱱᱮᱭᱟᱜ ᱢᱮ ᱟᱨ ᱫᱚᱦᱚᱭ ᱢᱮ᱾ ᱚᱱᱟ ᱠᱷᱚᱱ ᱛᱷᱚᱲᱟ ᱦᱚᱸ ᱟᱞᱚᱢ ᱦᱟᱱᱛᱮ ᱱᱟᱛᱮᱜᱼᱟ, ᱟᱨ ᱚᱱᱟᱛᱮ ᱡᱟᱦᱟᱸ ᱨᱮᱜᱮᱢ ᱪᱟᱞᱟᱜ, ᱚᱸᱰᱮ ᱜᱮ ᱥᱟᱦᱟᱨᱮᱜ ᱛᱟᱢᱟ᱾ ᱟᱹᱱ ᱟᱹᱨᱤ ᱨᱮᱭᱟᱜ ᱱᱤᱭᱟᱹ ᱯᱩᱛᱷᱤ ᱨᱮ ᱚᱠᱟ ᱠᱚ ᱚᱞ ᱢᱮᱱᱟᱜ, ᱚᱱᱟ ᱫᱚ ᱡᱟᱣ ᱚᱠᱛᱮ ᱟᱢᱟᱜ ᱢᱚᱪᱟ ᱨᱮ ᱛᱟᱦᱮᱱ ᱢᱟ, ᱟᱨ ᱚᱱᱟ ᱡᱮᱢᱚᱱᱮᱢ ᱯᱟᱸᱡᱟ ᱫᱟᱲᱮᱭᱟᱜ, ᱚᱱᱟᱛᱮ ᱥᱤᱧ ᱧᱤᱫᱟᱹᱢ ᱠᱷᱚᱸᱫᱽᱨᱚᱝ ᱡᱚᱝᱟ᱾ ᱚᱱᱟᱛᱮ ᱡᱚᱛᱚᱣᱟᱜ ᱨᱮᱜᱮ ᱥᱟᱦᱨᱮᱜ ᱛᱟᱢᱟ ᱟᱨ ᱵᱷᱟᱹᱞᱟᱹᱭ ᱦᱩᱭᱩᱜ ᱛᱟᱢᱟ᱾ ᱤᱧ ᱫᱚ ᱟᱢᱤᱧ ᱦᱩᱠᱩᱢ ᱟᱠᱟᱫ ᱢᱮᱭᱟ᱾ ᱚᱱᱟᱛᱮ ᱫᱟᱲᱮᱭᱟᱱ ᱦᱩᱭᱩᱜ ᱢᱮ ᱟᱨ ᱢᱚᱱ ᱨᱮ ᱫᱤᱞ ᱫᱚᱦᱚᱭ ᱢᱮ᱾ ᱟᱨ ᱟᱞᱚᱢ ᱵᱚᱛᱚᱨᱚᱜᱼᱟ ᱥᱮ ᱟᱞᱚᱢ ᱟᱸᱥ ᱪᱷᱩᱴᱟᱹᱜᱼᱟ, ᱮᱱᱛᱮ ᱡᱟᱦᱟᱸ ᱛᱮᱜᱮᱢ ᱥᱮᱱᱚᱜ, ᱚᱸᱰᱮ ᱜᱮ ᱟᱢ ᱨᱮᱱ ᱯᱨᱚᱵᱷᱩ ᱤᱥᱥᱚᱨ ᱫᱚ ᱟᱢ ᱥᱟᱶᱛᱮᱭᱮ ᱛᱟᱦᱮᱱᱟ᱾ ᱤᱥᱥᱚᱨᱮ ᱥᱟᱨᱦᱟᱣ ᱠᱚᱜ ᱢᱟ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱛᱮᱦᱮᱧᱟᱜ ᱜᱟᱞᱢᱟᱨᱟᱣ ᱞᱟᱹᱜᱤᱫ ᱚᱠᱟᱴᱟᱜ ᱵᱚᱦᱚᱜ ᱠᱟᱛᱷᱟᱧ ᱫᱚᱦᱚ ᱟᱠᱟᱫ ᱛᱟᱵᱚᱱ, ᱚᱱᱟ ᱫᱚ ᱠᱟᱱᱟ ᱟᱹᱭᱫᱟᱹᱨᱤ ᱧᱟᱢ ᱞᱟᱹᱜᱤᱫ ᱤᱥᱥᱚᱨᱟᱜ ᱢᱮᱱ ᱡᱚᱝ᱾ ᱟᱹᱭᱫᱟᱹᱨᱤ ᱧᱟᱢ ᱞᱟᱹᱜᱤᱫ ᱤᱥᱥᱚᱨᱟᱜ ᱢᱮᱱ ᱡᱚᱝ᱾ ᱟᱵᱚ ᱫᱚ ᱪᱟᱞᱟᱣᱮᱱ ᱵᱚᱪᱷᱚᱨ, ᱢᱮᱛᱟᱜ ᱢᱮ 2023, ᱯᱟᱥᱮᱡ ᱡᱤᱣᱤ ᱥᱮᱫ ᱞᱮᱠᱟᱛᱮ ᱟᱭᱢᱟ ᱡᱟᱭᱜᱟ ᱨᱮ ᱟᱵᱚ ᱫᱚ ᱚᱱᱠᱟ ᱡᱤᱛᱟᱹᱵ ᱡᱤᱵᱚᱱ ᱫᱚ ᱵᱟᱵᱚᱱ ᱠᱷᱮᱢᱟᱣ ᱫᱟᱲᱮᱭᱟᱫᱟ, ᱚᱠᱟ ᱞᱮᱠᱟ ᱠᱷᱮᱢᱟᱣ ᱡᱟᱹᱨᱩᱲ ᱛᱟᱦᱮᱸ ᱠᱟᱱ ᱛᱟᱵᱚᱱ᱾ ᱢᱮᱱᱠᱷᱟᱱ ᱤᱥᱥᱚᱨ ᱵᱟᱵᱟ ᱫᱚ ᱱᱚᱣᱟ ᱱᱟᱣᱟ ᱵᱚᱪᱷᱚᱨ ᱨᱮ ᱩᱱᱤ ᱫᱚ ᱱᱚᱣᱟ ᱥᱟᱱᱟᱭᱮᱫᱮ ᱠᱟᱱᱟ, ᱡᱮᱢᱚᱱ ᱟᱵᱚ ᱫᱚ ᱢᱤᱫᱴᱮᱱ ᱡᱤᱛᱟᱹᱵ ᱡᱤᱵᱚᱱ ᱵᱚᱱ ᱠᱷᱮᱢᱟᱣ᱾ ᱢᱮᱛᱟᱜ ᱢᱮ, ᱩᱱᱤᱭᱟᱜ ᱵᱷᱚᱨ ᱠᱚ ᱟᱵᱚ ᱫᱚᱵᱚᱱ ᱟᱹᱭᱫᱟᱹᱨᱤ ᱫᱟᱲᱮᱭᱟᱜ᱾ ᱡᱚᱦᱳᱥᱩᱣᱟᱜ ᱯᱩᱛᱷᱤ ᱛᱤᱨᱮᱵᱚᱱ ᱯᱟᱲᱦᱟᱣᱮᱫ ᱠᱟᱱᱟ? ᱱᱚᱣᱟ ᱡᱚᱦᱳᱥᱩᱣᱟᱜ ᱯᱩᱛᱷᱤ ᱫᱚ ᱤᱥᱥᱚᱨ ᱨᱮᱱ ᱦᱚᱲ ᱠᱚ ᱞᱟᱹᱜᱤᱫ ᱢᱤᱫᱴᱮᱱ ᱱᱟᱣᱟ ᱮᱛᱚᱦᱚᱵ ᱠᱟᱱᱟ᱾ ᱛᱮᱦᱮᱧ ᱟᱭᱢᱟ ᱦᱚᱲ ᱠᱚ ᱞᱟᱹᱜᱤᱫ ᱫᱚ, ᱥᱮ ᱵᱚᱱ ᱢᱮᱱ, ᱱᱚᱝᱠᱟ ᱵᱚᱱ ᱢᱮᱱᱟ, ᱛᱮᱦᱮᱧ ᱟᱭᱢᱟ ᱦᱚᱲ ᱫᱚ ᱱᱟᱣᱟ ᱞᱮᱠᱟᱛᱮ ᱮᱦᱚᱵ ᱨᱮᱭᱟᱜ ᱡᱟᱹᱨᱩᱲ ᱢᱮᱱᱟᱜ ᱛᱟᱠᱚᱣᱟ᱾ ᱤᱥᱨᱟᱭᱮᱞᱤ ᱦᱚᱲ ᱠᱚᱫᱚ 40 ᱵᱚᱪᱷᱚᱨ, ᱢᱮᱛᱟᱜ ᱢᱮ 40 ᱥᱮᱨᱢᱟ ᱦᱟᱹᱵᱤᱡ ᱦᱟᱦᱟᱝᱠᱟᱨ ᱨᱮ ᱦᱟᱱᱛᱮ ᱱᱟᱛᱮ ᱠᱚ ᱫᱟᱬᱟ ᱠᱮᱫᱟ᱾ ᱟᱨ ᱤᱱᱟᱹ ᱛᱟᱭᱚᱢ ᱱᱚᱣᱟ ᱟᱹᱭᱫᱟᱹᱨᱤ ᱠᱚ ᱧᱟᱢᱮᱫ ᱠᱟᱱᱟ, ᱚᱱᱟ ᱜᱚᱜ ᱫᱤᱥᱚᱢ ᱠᱚ ᱟᱹᱭᱫᱟᱹᱨᱤ ᱞᱟᱹᱜᱤᱫᱚᱜ ᱠᱟᱱᱟ᱾ ᱚᱱᱮ ᱚᱠᱟᱴᱟᱜ ᱫᱚ ᱤᱥᱥᱚᱨ ᱵᱟᱵᱟ ᱩᱱᱠᱩ ᱨᱮᱱ ᱦᱟᱯᱲᱟᱢ ᱠᱚᱭ ᱜᱚᱜ ᱟᱜ ᱠᱚ ᱛᱟᱦᱮᱸ ᱠᱟᱱ᱾ ᱟᱵᱚ ᱠᱚ ᱱᱚᱣᱟ ᱱᱟᱣᱟ ᱵᱚᱪᱷᱚᱨ ᱨᱮᱫᱚ ᱚᱱᱠᱟ ᱜᱮ ᱡᱤᱣᱮᱫᱚᱜ ᱨᱮᱭᱟᱜ ᱡᱟᱹᱨᱩᱲ ᱢᱮᱱᱟᱜ ᱛᱟᱵᱚᱱᱟ, ᱡᱮᱢᱚᱱ ᱱᱟᱣᱟ ᱵᱚᱪᱷᱚᱨ ᱨᱮ ᱟᱵᱚ ᱫᱚ ᱤᱥᱥᱚᱨᱟᱜ ᱵᱷᱚᱨ ᱠᱚᱵᱚᱱ ᱟᱹᱭᱫᱟᱹᱨᱤ ᱫᱟᱲᱮᱭᱟᱜ᱾ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱟᱹᱭᱩᱨᱤᱡ ᱠᱟᱱ ᱛᱟᱵᱚᱱ, ᱩᱱᱤ ᱫᱚ ᱱᱟᱣᱟ ᱵᱚᱪᱷᱚᱨ ᱨᱮ ᱟᱵᱚ ᱞᱟᱹᱜᱤᱫ ᱡᱚᱦᱳᱥᱩ ᱠᱟᱱᱟᱭ᱾ ᱩᱱᱤ ᱜᱮ ᱟᱹᱭᱩᱨ ᱵᱚᱱᱟ ᱟᱨ ᱡᱤᱛ ᱮ ᱮᱢᱟ ᱵᱚᱱᱟ ᱟᱨ ᱚᱱᱟ ᱡᱤᱣᱤ ᱛᱮᱭᱟᱜ ᱵᱷᱚᱨ ᱠᱚ ᱨᱮ ᱟᱹᱭᱫᱟᱹᱨᱤ ᱚᱪᱚ ᱵᱚᱱᱟ᱾ ᱟᱫᱚ ᱚᱱᱟ ᱛᱮᱜᱮ ᱟᱵᱚ ᱫᱚ ᱱᱚᱣᱟ ᱱᱟᱣᱟ ᱵᱚᱪᱷᱚᱨ ᱫᱚ ᱩᱱᱤᱭᱟᱜ ᱟᱹᱭᱩᱨ ᱨᱮ ᱢᱤᱫᱴᱮᱱ ᱢᱚᱡᱽ ᱡᱤᱵᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱤᱱ ᱦᱟᱹᱵᱤᱡ ᱟᱵᱚᱨᱮᱱ ᱯᱨᱚᱵᱷᱩᱣᱟᱜ ᱟᱹᱭᱩᱨ, ᱥᱚᱱᱚᱛ ᱡᱤᱣᱟᱜ ᱟᱹᱭᱩᱨ ᱨᱮ ᱟᱵᱚ ᱫᱚ ᱵᱟᱵᱚᱱ ᱛᱟᱲᱟᱢᱟ, ᱟᱵᱚ ᱫᱚ ᱚᱱᱟ ᱤᱥᱥᱚᱨᱟᱜ ᱵᱷᱚᱨ ᱠᱚ ᱚᱠᱟ ᱟᱹᱭᱫᱟᱹᱨᱤ ᱡᱟᱹᱨᱩᱲ ᱠᱟᱱ ᱛᱟᱵᱚᱱ, ᱚᱱᱟ ᱵᱟᱵᱚᱱ ᱟᱹᱭᱫᱟᱹᱨᱤ ᱫᱟᱲᱮᱭᱟᱜᱼᱟ᱾ ᱫᱮᱞᱟ ᱟᱫᱚ ᱢᱤᱫ ᱜᱷᱟᱹᱲᱤᱡ ᱵᱚᱱ ᱧᱮᱞᱟ, ᱚᱱᱟ ᱟᱹᱭᱫᱟᱹᱨᱤ ᱧᱟᱢ ᱞᱟᱹᱜᱤᱫ ᱥᱮ ᱢᱤᱫᱴᱮᱱ ᱡᱤᱛᱟᱹᱵ ᱡᱤᱵᱚᱱ ᱧᱟᱢ ᱞᱟᱹᱜᱤᱫ ᱫᱚ ᱪᱮᱫ ᱠᱚ ᱪᱤᱠᱟᱭ ᱡᱟᱹᱨᱩᱲ ᱠᱟᱱᱟ? ᱱᱩᱠᱩ ᱤᱥᱨᱟᱭᱮᱞᱤ ᱠᱚᱫᱚ ᱚᱱᱟ ᱫᱤᱥᱚᱢ ᱟᱹᱭᱫᱟᱹᱨᱤ ᱞᱟᱹᱜᱤᱫ ᱪᱮᱫ ᱪᱤᱠᱟᱭ ᱡᱟᱹᱨᱩᱲ ᱠᱟᱱᱟ? ᱤᱥᱥᱚᱨᱟᱜ ᱢᱮᱱ ᱡᱚᱝ ᱫᱚ ᱪᱮᱫ ᱛᱟᱦᱮᱸ ᱠᱟᱱᱟ ᱢᱮᱱᱛᱮ ᱚᱱᱟ ᱵᱚᱱ ᱧᱮᱞᱟ᱾ ᱟᱫᱚ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱦᱟᱹᱵᱤᱡ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱯᱟᱹᱦᱤᱞ ᱠᱟᱛᱷᱟ ᱵᱚᱱ ᱧᱟᱢᱮᱫ ᱠᱟᱱᱟ, ᱚᱱᱟ ᱫᱚ ᱱᱚᱣᱟ ᱜᱮ ᱡᱮ ᱚᱱᱟ ᱫᱤᱥᱚᱢ ᱟᱹᱭᱫᱟᱹᱨᱤ ᱞᱟᱹᱜᱤᱫ ᱫᱚ ᱤᱥᱥᱚᱨᱟᱜ ᱦᱩᱠᱩᱢ ᱵᱟᱛᱟᱣ ᱨᱮᱭᱟᱜ ᱡᱟᱹᱨᱩᱲᱟ᱾ ᱢᱮᱛᱟᱜ ᱢᱮ, ᱩᱱᱠᱩ ᱤᱥᱨᱟᱭᱮᱞᱤ ᱠᱚᱫᱚ ᱤᱥᱥᱚᱨᱟᱜ ᱦᱩᱠᱩᱢ ᱠᱚ ᱵᱟᱛᱟᱣᱟ, ᱛᱚᱵᱮ ᱜᱮ ᱚᱱᱟ ᱟᱹᱭᱫᱟᱹᱨᱤ ᱫᱚᱠᱚ ᱧᱟᱢᱟ, ᱚᱱᱟ ᱫᱤᱥᱚᱢ ᱠᱚ ᱟᱹᱭᱫᱟᱹᱨᱤ ᱫᱟᱲᱮᱭᱟᱜᱼᱟ᱾ ᱟᱵᱚ ᱠᱚᱦᱚᱸ ᱱᱤᱭᱟᱹ ᱱᱟᱣᱟ ᱵᱚᱪᱷᱚᱨ ᱨᱮ ᱤᱥᱥᱚᱨᱟᱜ ᱵᱷᱚᱨ ᱟᱹᱭᱫᱟᱹᱨᱤ ᱡᱚᱝ ᱞᱟᱹᱜᱤᱫ, ᱦᱟᱢᱮᱴ ᱞᱟᱹᱜᱤᱫ, ᱥᱮ ᱡᱤᱛᱟᱹᱵ ᱡᱤᱵᱚᱱ ᱠᱷᱮᱢᱟᱣ ᱞᱟᱹᱜᱤᱫ ᱟᱵᱚ ᱫᱚ ᱤᱥᱥᱚᱨ ᱵᱟᱵᱟᱣᱟᱜ ᱦᱩᱠᱩᱢ ᱠᱚ ᱵᱟᱛᱟᱣ ᱨᱮᱭᱟᱜ ᱟᱹᱰᱤ ᱡᱟᱹᱨᱩᱲ ᱢᱮᱱᱟᱜ ᱛᱟᱵᱚᱱᱟ᱾ ᱦᱩᱠᱩᱢ ᱫᱚ ᱩᱱᱠᱩ ᱞᱟᱹᱜᱤᱫ ᱪᱮᱫ ᱛᱟᱦᱮᱸ ᱠᱟᱱᱟ? ᱩᱱᱠᱩ ᱞᱟᱹᱜᱤᱫ ᱦᱩᱠᱩᱢ ᱫᱚ ᱱᱚᱣᱟ ᱜᱮ ᱛᱟᱦᱮᱸ ᱠᱟᱱᱟ, ᱚᱱᱟ ᱠᱟᱱᱟᱱ ᱫᱤᱥᱚᱢ ᱦᱟᱢᱮᱴ ᱯᱮ, ᱚᱱᱟ ᱟᱹᱭᱫᱟᱹᱨᱤ ᱯᱮ᱾ ᱚᱱᱟ ᱫᱤᱥᱚᱢ ᱵᱟᱵᱚᱫ ᱛᱮ ᱤᱥᱥᱚᱨ ᱵᱟᱵᱟ ᱫᱚ ᱟᱭᱢᱟ ᱵᱚᱪᱷᱚᱨ ᱞᱟᱦᱟᱨᱮ ᱟᱵᱨᱟᱦᱟᱢᱮ ᱜᱚᱜ ᱟᱫᱮ ᱛᱟᱦᱮᱸᱜᱼᱟ᱾ ᱡᱩᱫᱤ ᱡᱮᱱᱮᱥᱤᱥ ᱯᱩᱛᱷᱤ ᱟᱵᱚ ᱫᱚ 12 ᱦᱟᱹᱴᱤᱧ 7 ᱠᱟᱹᱞᱤ ᱵᱚᱱ ᱯᱟᱲᱦᱟᱣ ᱞᱮᱠᱷᱟᱱ, ᱥᱚᱨᱤ, ᱚᱸᱰᱮ ᱫᱚ ᱱᱚᱝᱠᱟ ᱚᱞ ᱠᱟᱱᱟ, ᱛᱟᱭᱚᱢ ᱛᱮ ᱯᱨᱚᱵᱷᱩ ᱤᱥᱥᱚᱨ ᱫᱚ ᱟᱵᱨᱟᱢ ᱴᱷᱮᱱ ᱧᱮᱞ ᱚᱪᱚᱭᱮᱱ ᱛᱮᱭᱮ ᱢᱮᱛᱟᱫᱮᱭᱟ, "ᱤᱧ ᱫᱚ ᱱᱚᱣᱟ ᱫᱤᱥᱚᱢ ᱜᱮ ᱟᱢᱨᱮᱱ ᱵᱚᱸᱥ ᱠᱚᱧ ᱮᱢᱟ ᱠᱚᱣᱟ᱾" ᱩᱱᱨᱮ ᱟᱵᱨᱟᱢ ᱫᱚ ᱩᱱᱤᱭᱮ ᱧᱮᱞ ᱚᱪᱚᱭᱮᱱ ᱯᱨᱚᱵᱷᱩ ᱤᱥᱥᱚᱨ ᱞᱟᱹᱜᱤᱫ ᱚᱸᱰᱮ ᱢᱤᱫᱴᱮᱡ ᱯᱤᱸᱰᱮ ᱵᱮᱱᱟᱣ ᱠᱮᱫᱟ᱾ ᱱᱚᱣᱟ ᱠᱟᱛᱷᱟ ᱫᱚ ᱤᱥᱥᱚᱨ ᱵᱟᱵᱟ ᱟᱵᱨᱟᱦᱟᱢ ᱟᱭᱢᱟ ᱵᱚᱪᱷᱚᱨ ᱞᱟᱦᱟ ᱨᱮᱭ ᱪᱤᱠᱟᱹᱣᱟᱫᱮ ᱛᱟᱦᱮᱸᱜᱼᱟᱭ, ᱩᱱᱤ ᱫᱚᱭ ᱢᱮᱛᱟᱣᱟᱫᱮ ᱛᱟᱦᱮᱸᱜᱼᱟ ᱡᱮ ᱚᱱᱟ ᱠᱟᱱᱟᱱ ᱫᱤᱥᱚᱢ, ᱚᱱᱟ ᱛᱚᱣᱟ ᱫᱩᱢᱩᱨ ᱨᱟᱥᱟ ᱟᱹᱛᱩᱜ ᱫᱤᱥᱚᱢ ᱫᱚ ᱩᱱᱤ ᱨᱮᱱ ᱵᱚᱸᱥ ᱠᱚᱭ ᱮᱢᱟ ᱠᱚᱣᱟ ᱢᱮᱱᱛᱮ᱾ ᱟᱫᱚ ᱟᱵᱚ ᱱᱚᱰᱮ ᱱᱚᱣᱟ ᱵᱟᱰᱟᱭ ᱨᱮᱭᱟᱜ ᱡᱟᱹᱨᱩᱲ ᱢᱮᱱᱟᱜ ᱛᱟᱵᱚᱱᱟ, ᱤᱥᱨᱟᱭᱮᱞᱤ ᱦᱚᱲ ᱠᱚᱣᱟᱜ ᱚᱱᱟ ᱠᱟᱱᱟᱱ ᱫᱤᱥᱚᱢ ᱛᱮ ᱵᱚᱞᱚᱜ ᱫᱚ ᱟᱵᱚ ᱞᱟᱹᱜᱤᱫ ᱪᱮᱫ ᱮ ᱥᱚᱫᱚᱨᱮᱫ ᱠᱟᱱᱟ ᱢᱮᱱᱛᱮ᱾ ᱚᱱᱟ ᱜᱚᱜ ᱟᱜ ᱫᱤᱥᱚᱢ ᱫᱚ ᱥᱮᱨᱢᱟ ᱫᱚ ᱵᱟᱝ ᱠᱟᱱᱟ, ᱥᱮᱵᱚᱱ ᱢᱮᱱᱟ ᱟᱵᱚ ᱞᱟᱹᱜᱤᱫ ᱚᱱᱟ ᱫᱚ ᱥᱮᱨᱢᱟ ᱫᱤᱥᱚᱢ ᱫᱚ ᱵᱟᱭ ᱥᱚᱫᱚᱨᱮᱫ ᱠᱟᱱᱟ᱾ ᱵᱤᱪᱠᱚᱢ ᱚᱱᱟ ᱠᱟᱱᱟᱱ ᱫᱤᱥᱚᱢ, ᱢᱮᱛᱟᱜ ᱢᱮ, ᱛᱮ ᱵᱚᱞᱚᱜ ᱥᱮ ᱜᱚᱜ ᱟᱜ ᱫᱤᱥᱚᱢ ᱦᱟᱢᱮᱴ ᱫᱚ ᱱᱤᱛᱚᱜ ᱵᱤᱥᱣᱟᱥᱤ ᱠᱚᱣᱟᱜ ᱢᱤᱫᱴᱮᱱ ᱡᱤᱛᱟᱹᱵ ᱡᱤᱵᱚᱱᱮ ᱥᱚᱫᱚᱨᱮᱫ ᱠᱟᱱᱟ, ᱢᱤᱫᱴᱮᱱ ᱵᱟᱧᱪᱟᱣ ᱡᱤᱵᱚᱱᱮ ᱥᱚᱫᱚᱨᱮᱫ ᱠᱟᱱᱟ᱾ ᱚᱱᱟ ᱵᱟᱧᱪᱟᱣ, ᱚᱱᱠᱟᱱ ᱡᱤᱛᱟᱹᱵ ᱡᱤᱵᱚᱱ, ᱚᱱᱮ ᱚᱠᱟᱴᱟᱜ ᱫᱚ ᱞᱟᱹᱲᱦᱟᱹᱭ ᱠᱟᱛᱮ ᱥᱮ ᱥᱚᱝᱜᱷᱚᱨᱥ ᱠᱟᱛᱮ ᱧᱟᱢᱚᱜᱚᱜ ᱠᱟᱱ᱾ ᱮᱱᱛᱮᱫ ᱤᱥᱨᱟᱭᱮᱞᱤ ᱦᱚᱲ ᱠᱚᱫᱚ ᱚᱱᱟ ᱠᱟᱱᱟᱱ ᱫᱤᱥᱚᱢ ᱮᱢᱱᱮ ᱛᱮᱫᱚ ᱵᱟᱠᱚ ᱧᱟᱢ ᱫᱟᱲᱮ ᱠᱮᱭᱟ᱾ ᱚᱸᱰᱮ ᱫᱚ ᱩᱱᱠᱩ ᱫᱚ ᱞᱟᱹᱲᱦᱟᱹᱭ ᱨᱮᱭᱟᱜ ᱡᱟᱹᱨᱩᱲ ᱛᱟᱦᱮᱸ ᱠᱟᱱ ᱛᱟᱠᱚᱣᱟ᱾ ᱛᱚᱵᱮ ᱜᱮ ᱚᱱᱟ ᱠᱟᱱᱟᱱ ᱫᱤᱥᱚᱢ ᱫᱚᱠᱚ ᱟᱹᱭᱫᱟᱹᱨᱤ ᱫᱟᱲᱮ ᱠᱮᱭᱟ᱾ ᱛᱤᱨᱮ ᱥᱮᱨᱢᱟ ᱵᱚᱱ ᱪᱟᱞᱟᱜᱼᱟ, ᱚᱸᱰᱮ ᱫᱚ ᱞᱟᱹᱲᱦᱟᱹᱭ ᱨᱮᱭᱟᱜ ᱡᱟᱹᱨᱩᱲ ᱫᱚ ᱵᱟᱹᱱᱩᱜᱼᱟ᱾ ᱟᱫᱚ ᱚᱱᱟ ᱤᱭᱟᱹ ᱛᱮᱜᱮ ᱱᱚᱣᱟ ᱱᱤᱛ ᱟᱵᱚ ᱞᱟᱹᱜᱤᱫ ᱚᱱᱟ ᱠᱟᱱᱟᱱ ᱫᱤᱥᱚᱢ ᱫᱚ ᱱᱤᱛᱚᱜ ᱢᱤᱫᱴᱮᱱ ᱡᱤᱛᱟᱹᱵ ᱡᱤᱵᱚᱱ ᱮ ᱥᱚᱫᱚᱨᱮᱫ ᱠᱟᱱᱟ, ᱢᱤᱫᱴᱮᱱ ᱵᱟᱧᱪᱟᱣ ᱡᱤᱵᱚᱱ ᱮ ᱥᱚᱫᱚᱨᱮᱫ ᱠᱟᱱᱟ᱾ ᱟᱵᱚ ᱫᱚ ᱛᱮᱦᱮᱧ ᱱᱚᱣᱟ ᱟᱹᱭᱫᱟᱹᱨᱤ ᱞᱟᱹᱜᱤᱫ, ᱤᱥᱚᱨᱟᱜ ᱵᱚᱨ ᱠᱚ ᱟᱹᱭᱫᱟᱹᱨᱤ ᱞᱟᱹᱜᱤᱫ ᱡᱤᱣᱤ ᱥᱮᱫ ᱞᱮᱠᱟᱛᱮ ᱛᱮᱦᱮᱧ ᱦᱚᱸ ᱞᱟᱹᱲᱦᱟᱹᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱚᱠᱚᱭ ᱫᱚ ᱚᱱᱟ ᱠᱚᱠᱚ ᱨᱚᱠᱟᱣᱮᱫ ᱠᱟᱱ, ᱚᱠᱚᱭ ᱫᱚ ᱥᱚᱭᱛᱟᱱᱟᱜ ᱠᱟᱹᱢᱤ ᱠᱚ ᱢᱮᱱᱟᱜ, ᱚᱱᱟ ᱠᱚ ᱛᱩᱞᱩᱡ ᱟᱵᱚ ᱫᱚ ᱞᱟᱹᱲᱦᱟᱹᱭ ᱟᱨ ᱡᱤᱛᱟᱹᱵ ᱨᱮᱭᱟᱜ ᱡᱟᱹᱨᱩᱲ ᱢᱮᱱᱟᱜᱼᱟ᱾ ᱛᱚᱵᱮ ᱟᱹᱱᱤᱡ ᱜᱮ ᱚᱱᱟ ᱫᱚᱵᱚᱱ ᱟᱹᱭᱫᱟᱹᱨᱤ ᱫᱟᱲᱮᱭᱟᱜᱼᱟ᱾ ᱴᱷᱤᱠ ᱜᱮᱭᱟ? ᱛᱚ ᱯᱟᱹᱦᱤᱞᱟᱜ ᱵᱚᱱ ᱧᱮᱞᱮᱫ ᱠᱟᱱᱟ ᱡᱮ ᱟᱹᱭᱫᱟᱹᱨᱤ ᱧᱟᱢ ᱞᱟᱹᱜᱤᱫ ᱱᱩᱠᱩ ᱤᱥᱨᱟᱭᱮᱞᱤ ᱦᱚᱲ ᱠᱚᱫᱚ ᱤᱥᱚᱨᱟᱜ ᱦᱩᱠᱩᱢ ᱵᱟᱛᱟᱣ ᱨᱮᱭᱟᱜ ᱡᱟᱹᱨᱩᱲ ᱛᱟᱦᱮᱸ ᱠᱟᱱᱟ᱾ ᱟᱵᱚ ᱠᱚᱦᱚᱸ ᱚᱱᱠᱟ ᱜᱮ ᱚᱱᱟ ᱟᱹᱭᱫᱟᱹᱨᱤ, ᱤᱥᱚᱨᱟᱜ ᱵᱷᱚᱨ ᱟᱹᱭᱫᱟᱹᱨᱤ ᱞᱟᱹᱜᱤᱫ ᱟᱵᱚ ᱫᱚ ᱤᱥᱚᱨᱟᱜ ᱦᱩᱠᱩᱢ ᱵᱟᱛᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱫᱚᱥᱟᱨᱟᱜ ᱫᱚ, 4 ᱠᱟᱹᱞᱤ ᱠᱷᱚᱱ ᱡᱩᱫᱤ ᱟᱵᱚ ᱫᱚ 6 ᱠᱟᱹᱞᱤ ᱵᱚᱱ ᱧᱮᱞᱟ, ᱚᱸᱰᱮ ᱫᱚ ᱫᱚᱥᱟᱨᱟᱜ ᱠᱟᱛᱷᱟ ᱵᱚᱱ ᱧᱮᱞᱮᱫ ᱠᱟᱱᱟ᱾ ᱟᱨ ᱚᱱᱟ ᱫᱚ ᱱᱚᱣᱟ ᱜᱮ ᱡᱮ ᱟᱹᱭᱫᱟᱹᱨᱤ ᱧᱟᱢ ᱞᱟᱹᱜᱤᱫ ᱩᱱᱠᱩ ᱤᱥᱨᱟᱭᱮᱞᱤ ᱦᱚᱲ ᱠᱚᱫᱚ ᱤᱥᱚᱨᱟᱜ ᱜᱚᱜ ᱟᱜ ᱨᱮ ᱵᱷᱚᱨᱥᱟᱜ ᱨᱮᱭᱟᱜ ᱡᱟᱹᱨᱩᱲ ᱛᱟᱦᱮᱸ ᱠᱟᱱ ᱛᱟᱠᱚᱣᱟ᱾ ᱟᱵᱚ ᱡᱚᱛᱚ ᱠᱚᱦᱚᱸ ᱤᱥᱚᱨᱟᱜ ᱵᱷᱚᱨ ᱟᱹᱭᱫᱟᱹᱨᱤ ᱞᱟᱹᱜᱤᱫ ᱥᱮ ᱱᱟᱣᱟ ᱡᱤᱛᱟᱹᱵ ᱡᱤᱵᱚᱱ ᱠᱷᱮᱢᱟᱣ ᱞᱟᱹᱜᱤᱫ ᱟᱵᱚ ᱫᱚ ᱦᱚᱸ ᱤᱥᱥᱚᱨᱟᱜ ᱜᱚᱜ ᱟᱜ ᱨᱮ ᱱᱤᱭᱟᱹ ᱵᱚᱪᱷᱚᱨ ᱟᱵᱚ ᱫᱚ ᱢᱚᱡᱽ ᱛᱮ ᱯᱟᱹᱛᱭᱟᱹᱜ ᱥᱮ ᱵᱷᱚᱨᱥᱟᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱥᱟᱥᱛᱨᱚ ᱵᱚᱱ ᱧᱮᱞ ᱞᱮᱠᱷᱟᱱ ᱪᱮᱫ ᱠᱚ ᱜᱚᱜ ᱟᱜ ᱩᱱᱠᱩ ᱞᱟᱹᱜᱤᱫ ᱫᱚ ᱢᱮᱱᱟᱜᱼᱟ᱾ ᱟᱫᱚ ᱚᱱᱟ ᱡᱚᱥᱩᱣᱟ ᱯᱩᱛᱷᱤ ᱯᱟᱹᱦᱤᱞ ᱦᱟᱹᱴᱤᱧ ᱨᱮᱭᱟᱜ ᱜᱮ ᱚᱠᱟ ᱨᱮᱵᱚᱱ ᱯᱟᱲᱦᱟᱣ ᱠᱮᱫ, ᱚᱸᱰᱮ ᱜᱮᱵᱚᱱ ᱧᱮᱞᱟ᱾ ᱡᱩᱫᱤ ᱢᱚᱬᱮᱭᱟᱜ ᱠᱟᱹᱞᱤ ᱨᱮᱵᱚᱱ ᱧᱮᱞ ᱞᱮᱠᱷᱟᱱ ᱯᱟᱹᱦᱤᱞ ᱜᱚᱜ ᱟᱜ ᱵᱚᱱ ᱧᱮᱞᱮᱫ ᱠᱟᱱᱟ᱾ ᱟᱨ ᱚᱸᱰᱮ ᱫᱚ ᱱᱚᱣᱟ ᱵᱚᱱ ᱧᱮᱞᱮᱫ ᱠᱟᱱᱟ, ᱵᱟᱹᱭᱨᱤ ᱠᱚ ᱪᱮᱛᱟᱱ ᱨᱮ ᱡᱤᱛᱟᱹᱣ, ᱥᱚᱛᱨᱩओं पर विजय की प्रतिज्ञा᱾ ᱚᱸᱰᱮ ᱫᱚ ᱤᱥᱥᱚᱨ ᱵᱟᱵᱟ ᱩᱱᱤ ᱡᱚᱦᱳᱥᱩᱭ ᱜᱟᱞᱢᱟᱨᱟᱣᱟᱭ ᱠᱟᱱᱟ᱾ ᱟᱨ ᱚᱸᱰᱮ ᱫᱚ ᱚᱞ ᱠᱟᱱᱟ, ᱟᱢ ᱡᱤᱣᱮᱫ ᱵᱷᱳᱨ ᱪᱤᱞᱤ ᱦᱚᱸ ᱟᱢ ᱥᱟᱢᱟᱝ ᱨᱮ ᱫᱚ ᱵᱟᱠᱚ ᱛᱤᱸᱜᱩ ᱴᱟᱨᱦᱟᱜᱼᱟ᱾ ᱤᱥᱥᱚᱨ ᱫᱚ ᱟᱡ ᱨᱮᱱ ᱦᱚᱲ ᱠᱚ ᱚᱱᱟᱭ ᱜᱚᱜ ᱠᱚ ᱠᱟᱱᱟ ᱡᱮ ᱩᱱᱠᱩ ᱫᱚ ᱵᱟᱹᱭᱨᱤ ᱠᱚ ᱪᱮᱛᱟᱱ ᱨᱮ ᱡᱤᱛ ᱮ ᱮᱢᱟ ᱠᱚᱣᱟ᱾ ᱡᱤᱥᱩ ᱢᱟᱹᱥᱤ ᱨᱮ ᱯᱟᱹᱛᱭᱟᱹᱵ ᱠᱟᱱ, ᱩᱱᱤ ᱨᱮ ᱵᱤᱥᱣᱟᱹᱥ ᱟᱠᱟᱱ ᱦᱚᱲ ᱠᱚᱫᱚ ᱱᱚᱣᱟ ᱫᱷᱟᱹᱨᱛᱤ ᱨᱮ ᱵᱟᱹᱲᱤᱡ ᱡᱤᱣᱤ ᱠᱚ ᱪᱮᱛᱟᱱ ᱨᱮ ᱟᱨ ᱵᱟᱹᱲᱤᱡᱟᱜ ᱪᱮᱛᱟᱱ ᱨᱮ ᱡᱤᱛ ᱧᱟᱢ ᱞᱟᱹᱜᱤᱫ ᱤᱥᱥᱚᱨ ᱵᱟᱵᱟ ᱫᱚᱭ ᱜᱚᱜ ᱟᱵᱚᱱ ᱠᱟᱱᱟ᱾ ᱤᱥᱥᱚᱨ ᱵᱟᱵᱟ ᱫᱚ ᱛᱮᱦᱮᱧ ᱦᱚᱸ ᱟᱡ ᱨᱮᱱ ᱦᱚᱲ ᱠᱚ ᱩᱱᱤ ᱤᱥᱥᱚᱨᱟᱜ ᱦᱚᱨ ᱟᱹᱭᱫᱟᱹᱨᱤ ᱞᱟᱹᱜᱤᱫ ᱡᱟᱦᱟᱱᱟᱜ ᱜᱮ ᱟᱠᱚᱴᱟᱜ ᱠᱚ ᱦᱤᱡᱩᱜ, ᱚᱱᱟ ᱪᱮᱛᱟᱱ ᱨᱮ ᱡᱤᱛ ᱮᱢᱟᱵᱚᱱ ᱨᱮᱭᱟᱜ ᱥᱚᱥᱛᱚᱨ ᱨᱮ ᱜᱚᱜ ᱟᱜ ᱵᱚᱱ ᱧᱟᱢᱮᱫ ᱠᱟᱱᱟ᱾ ᱟᱵᱚ ᱫᱚ ᱯᱟᱹᱦᱤᱞ ᱡᱚᱦᱚᱱᱟᱜ ᱪᱤᱴᱷᱤ ᱟᱨ ᱚᱱᱟ ᱨᱮᱭᱟᱜ 5ᱭᱟᱜ ᱦᱟᱹᱴᱤᱧ ᱟᱨ ᱚᱱᱟ ᱨᱮᱭᱟᱜ 4 ᱠᱟᱹᱞᱤ ᱟᱨ 5 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱮᱱᱛᱮ ᱤᱥᱥᱚᱨ ᱨᱮᱱ ᱢᱤᱫ ᱠᱮ ᱢᱤᱫ ᱜᱤᱫᱽᱨᱟᱹ ᱫᱚ ᱫᱷᱟᱹᱨᱛᱤ ᱠᱚ ᱵᱷᱟᱜᱟᱣ ᱮᱫᱟ᱾ ᱫᱷᱟᱹᱨᱛᱤ ᱨᱮ ᱚᱠᱟᱴᱟᱜ ᱮ ᱡᱤᱛᱟᱹᱣ ᱟᱠᱟᱱ, ᱚᱱᱟ ᱠᱟᱱ ᱜᱮᱭᱟ ᱟᱵᱚᱣᱟᱜ ᱯᱟᱹᱛᱭᱟᱹᱣ᱾ ᱚᱠᱚᱭ ᱠᱚ ᱯᱟᱹᱛᱭᱟᱹᱜ ᱠᱟᱱ ᱡᱤᱥᱩ ᱫᱚ ᱤᱥᱥᱚᱨ ᱨᱮᱱ ᱦᱚᱯᱚᱱ ᱠᱟᱱᱟᱭ ᱢᱮᱱᱛᱮ, ᱮᱠᱮᱱ ᱩᱱᱠᱩ ᱜᱮ ᱫᱷᱟᱹᱨᱛᱤ ᱠᱚ ᱵᱷᱟᱜᱟᱣᱟ᱾ ᱛᱚᱵᱮ ᱱᱚᱰᱮ ᱫᱚ ᱟᱹᱰᱤ ᱯᱩᱥᱴᱟᱹᱣ ᱜᱮᱭᱟ, ᱛᱤᱱᱟᱹᱜ ᱫᱚ ᱤᱥᱥᱚᱨ ᱨᱮᱱ ᱜᱤᱫᱽᱨᱟᱹ ᱠᱚ ᱦᱩᱭ ᱠᱟᱱ, ᱢᱮᱛᱟᱜ ᱢᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱤᱥᱥᱚᱨ ᱨᱮᱱ ᱜᱤᱫᱽᱨᱟᱹ ᱦᱩᱭᱩᱜ ᱨᱮᱭᱟᱜ ᱚᱠᱟᱴᱟᱜ ᱮᱠᱛᱤᱭᱟᱹᱨᱤ ᱠᱚ ᱧᱟᱢ ᱠᱮᱫ, ᱩᱱᱠᱩ ᱫᱚ ᱫᱷᱟᱹᱨᱛᱤ ᱠᱚ ᱵᱷᱟᱜᱟᱣᱟ᱾ ᱫᱷᱟᱹᱨᱛᱤ ᱵᱷᱟᱜᱟᱣ ᱨᱮᱭᱟᱜ ᱢᱚᱛᱞᱚᱵ ᱫᱷᱟᱹᱨᱛᱤ ᱨᱮᱭᱟᱜ ᱵᱟᱹᱲᱤᱡᱟᱜ ᱠᱚ ᱵᱷᱟᱜᱟᱣᱟ ᱟᱨ ᱢᱤᱫᱴᱮᱱ ᱡᱤᱛᱟᱹᱣ ᱡᱤᱵᱚᱱ ᱠᱚ ᱠᱷᱮᱢᱟᱣᱟ᱾ ᱡᱩᱫᱤ ᱟᱵᱚ ᱫᱚ ᱯᱨᱚᱵᱷᱩ ᱨᱮᱵᱚᱱ ᱢᱚᱡᱽ ᱯᱟᱹᱛᱭᱟᱹᱣ ᱥᱟᱞᱟᱜ ᱵᱚᱱ ᱡᱤᱣᱮᱫᱚᱜᱼᱟ, ᱩᱱᱤᱭᱟᱜ ᱜᱚᱜ ᱨᱮᱵᱚᱱ ᱯᱟᱹᱛᱭᱟᱹᱜᱼᱟ, ᱟᱵᱚ ᱦᱚᱸ ᱛᱮᱦᱮᱧ ᱱᱚᱣᱟ ᱫᱷᱟᱹᱨᱛᱤ ᱨᱮ ᱡᱤᱛᱟᱹᱣ ᱡᱤᱵᱚᱱ ᱵᱚᱱ ᱠᱷᱮᱢᱟᱣ ᱫᱟᱲᱮᱭᱟᱜᱼᱟ᱾ ᱫᱚᱥᱟᱨᱟᱜ ᱪᱮᱫ ᱜᱚᱜᱼᱟᱜ ᱢᱮᱱᱟᱜᱼᱟ? ᱚᱱᱟ ᱡᱳᱥᱩᱣᱟ 1 ᱯᱟᱹᱦᱤᱞ ᱦᱟᱹᱴᱤᱧ ᱨᱮᱭᱟᱜ ᱯᱟᱹᱦᱤᱞ 5 ᱠᱟᱹᱞᱤ ᱨᱮᱭᱟᱜ ᱫᱚᱥᱟᱨ ᱞᱟᱦᱟ ᱞᱟᱭᱤᱱ, ᱢᱮᱛᱟᱜ ᱢᱮ, ᱞᱟᱦᱟ ᱥᱮᱫ ᱵᱚᱱ ᱧᱮᱞ ᱞᱮᱠᱷᱟᱱ ᱚᱸᱰᱮ ᱫᱚᱵᱚᱱ ᱧᱮᱞᱮᱫ ᱠᱟᱱᱟ ᱡᱮ ᱤᱥᱚᱨᱟᱜ ᱦᱟᱹᱡᱤᱨ ᱛᱮᱫ ᱨᱮᱭᱟᱜ ᱜᱚᱜᱼᱟᱜ, ᱢᱮᱛᱟᱜ ᱢᱮ, ᱤᱥᱚᱨᱟᱜ ᱦᱟᱹᱡᱤᱨ ᱛᱮ ᱩᱱᱠᱩ ᱥᱟᱶᱛᱮ ᱛᱟᱦᱮᱱᱟ᱾ ᱚᱱᱟ ᱚᱸᱰᱮ ᱫᱚ ᱚᱞ ᱠᱟᱱᱟ, "ᱢᱚᱥᱮ ᱛᱩᱞᱩᱡ ᱤᱧ ᱛᱟᱦᱮᱸ ᱠᱟᱱ ᱞᱮᱠᱟ ᱟᱢ ᱛᱩᱞᱩᱡ ᱤᱧ ᱛᱟᱦᱮᱱᱟ᱾" ᱤᱥᱚᱨ ᱵᱟᱵᱟ ᱫᱚ ᱡᱳᱥᱩᱣᱟᱭ ᱢᱮᱛᱟᱣᱟᱭ ᱠᱟᱱᱟ, ᱪᱮᱫ ᱞᱮᱠᱟ ᱢᱚᱥᱮ ᱛᱩᱞᱩᱡ ᱤᱧ ᱛᱟᱦᱮᱱ ᱠᱟᱱ ᱛᱟᱦᱮᱸᱜᱼᱟ, ᱚᱱᱠᱟ ᱜᱮ ᱤᱧ ᱫᱚ ᱟᱢ ᱛᱩᱞᱩᱡ ᱦᱚᱸᱧ ᱛᱟᱦᱮᱱᱟ᱾ ᱫᱩᱲᱮ ᱠᱚ, ᱟᱵᱚ ᱞᱟᱹᱜᱤᱫ ᱦᱚᱸ ᱱᱚᱣᱟ ᱜᱚᱜᱼᱟᱜ ᱫᱚ ᱢᱮᱱᱟᱜᱼᱟ᱾ ᱤᱥᱚᱨ ᱵᱟᱵᱟ ᱫᱚ ᱟᱵᱚ ᱥᱟᱶᱛᱮ ᱦᱚᱸᱭᱮ ᱛᱟᱦᱮᱱᱟ᱾ ᱛᱮᱦᱮᱧ ᱩᱱᱤ ᱫᱚ ᱩᱱᱤ ᱨᱮᱠᱚ ᱯᱟᱹᱛᱭᱟᱹᱜ ᱠᱟᱱ ᱦᱚᱲ ᱥᱟᱶᱛᱮᱭᱮ ᱛᱟᱦᱮᱱ ᱠᱟᱱᱟ᱾ ᱤᱵᱨᱤ ᱠᱚᱣᱟᱜ ᱪᱤᱴᱷᱤ 13 ᱦᱟᱹᱴᱤᱧ 5 ᱠᱟᱹᱞᱤ ᱨᱮᱭᱟᱜ ᱢᱩᱪᱟᱹᱫ ᱞᱟᱭᱤᱱ ᱨᱮᱵᱚᱱ ᱧᱮᱞ ᱞᱮᱠᱷᱟᱱ ᱚᱸᱰᱮ ᱫᱚ ᱢᱮᱱᱫᱟ, ᱟᱪᱪᱷᱟ, ᱮᱦᱚᱵ ᱠᱷᱚᱱ ᱜᱮᱵᱚᱱ ᱯᱟᱲᱦᱟᱣᱟ᱾ ᱚᱸᱰᱮ ᱫᱚ ᱚᱞ ᱠᱟᱱᱟ, "ᱴᱟᱠᱟ ᱯᱚᱭᱥᱟ ᱨᱮᱭᱟᱜ ᱞᱟᱞᱚᱪ ᱠᱷᱚᱱ ᱥᱟᱦᱟᱲ ᱟᱠᱟᱭ ᱛᱟᱦᱮᱱ ᱯᱮ᱾ ᱟᱯᱮᱭᱟᱜ ᱚᱠᱟ ᱢᱮᱱᱟᱜ ᱛᱟᱯᱮ, ᱚᱱᱟ ᱛᱮᱜᱮ ᱫᱷᱤᱨ ᱯᱩᱨ ᱟᱠᱟᱭ ᱛᱟᱦᱮᱱ ᱯᱮ᱾ ᱤᱥᱚᱨᱮ ᱢᱮᱱᱮᱫᱟ, ᱤᱧ ᱫᱚ ᱛᱤᱥ ᱦᱚᱸ ᱵᱟᱹᱧ ᱟᱞᱟᱭ ᱢᱮᱭᱟ ᱟᱨ ᱛᱤᱥ ᱦᱚᱸ ᱵᱟᱹᱧ ᱵᱟᱹᱜᱤ ᱜᱤᱰᱤ ᱢᱮᱭᱟ᱾" ᱛᱚᱵᱮ ᱱᱚᱰᱮ ᱟᱹᱰᱤ ᱯᱩᱥᱴᱟᱹᱣ ᱜᱮᱭᱟ, ᱱᱚᱣᱟ ᱫᱷᱟᱹᱨᱛᱤ ᱨᱮ ᱤᱥᱚᱨ ᱵᱟᱵᱟ ᱫᱚ ᱵᱟᱭ ᱟᱞᱟᱭ ᱵᱚᱱᱟ᱾ ᱦᱩᱭ ᱫᱟᱲᱮᱭᱟᱜᱼᱟ ᱨᱮᱸᱜᱮᱡ ᱦᱤᱡᱩᱜᱼᱟ, ᱦᱩᱭ ᱫᱟᱲᱮᱭᱟᱜᱼᱟ ᱛᱮᱛᱟᱝ ᱦᱤᱡᱩᱜᱼᱟ, ᱦᱩᱭ ᱫᱟᱲᱮᱭᱟᱜᱼᱟ ᱢᱩᱥᱠᱤᱞᱟᱜ ᱠᱚ ᱦᱤᱡᱩᱜᱼᱟ, ᱢᱮᱱᱠᱷᱟᱱ ᱤᱥᱚᱨ ᱵᱟᱵᱟ ᱫᱚ ᱡᱟᱣᱜᱮ ᱟᱵᱚ ᱥᱟᱶᱛᱮ ᱚᱱᱠᱟᱱ ᱚᱠᱛᱮ ᱨᱮᱦᱚᱸᱭ ᱛᱟᱦᱮᱱᱟ᱾ ᱱᱚᱣᱟ ᱜᱚᱜᱼᱟᱜ ᱟᱵᱚ ᱫᱚ ᱥᱚᱥᱛᱚᱨ ᱨᱮᱵᱚᱱ ᱧᱮᱞᱮᱫ ᱠᱟᱱᱟ᱾ ᱟᱫᱚ ᱱᱚᱣᱟ ᱨᱮ ᱯᱟᱹᱛᱭᱟᱹᱣ ᱛᱩᱞᱩᱡ ᱡᱮ ᱤᱥᱚᱨ ᱵᱟᱵᱟ ᱫᱚ ᱤᱧ ᱥᱟᱶᱛᱮ ᱢᱮᱱᱟᱭᱟ, ᱟᱢ ᱥᱟᱶᱛᱮ ᱢᱮᱱᱟᱭᱟ, ᱱᱚᱣᱟ ᱱᱤᱭᱟᱹ ᱵᱚᱪᱷᱚᱨ ᱟᱵᱚ ᱫᱚ ᱢᱤᱫᱴᱮᱱ ᱢᱚᱡᱽ ᱡᱤᱵᱚᱱ ᱵᱚᱱ ᱠᱷᱮᱢᱟᱣᱟ᱾ ᱛᱮᱥᱟᱨᱟᱜ ᱜᱚᱜᱼᱟᱜ ᱫᱚ ᱚᱱᱟ 5 ᱠᱟᱹᱞᱤ ᱨᱮᱭᱟᱜ ᱞᱟᱦᱟ ᱥᱮᱫ, ᱢᱩᱪᱟᱹᱫ ᱥᱮᱫ ᱨᱮᱵᱚᱱ ᱧᱮᱞ ᱞᱮᱠᱷᱟᱱ ᱚᱸᱰᱮ ᱫᱚᱵᱚᱱ ᱧᱮᱞᱮᱫ ᱠᱟᱱᱟ ᱡᱮ ᱤᱥᱚᱨᱟᱜ ᱯᱟᱹᱛᱭᱟᱹᱨ ᱛᱮᱫ ᱨᱮᱭᱟᱜ ᱜᱚᱜᱼᱟᱜ, ᱢᱮᱛᱟᱜ ᱢᱮ, ᱯᱚᱨᱢᱮᱥᱣᱚᱨ ᱠᱤ ᱵᱤᱥᱣᱟᱥ ᱭᱳᱜᱽᱭᱚᱛᱟ ᱠᱤ ᱯᱨᱚᱛᱤᱜᱽᱧᱟ᱾ ᱚᱸᱰᱮ ᱫᱚ ᱚᱞ ᱠᱟᱱᱟ ᱢᱩᱪᱟᱹᱫ ᱥᱮᱫ ᱫᱚ, "ᱵᱟᱹᱧ ᱟᱞᱟᱭ ᱢᱮᱭᱟ ᱟᱨ ᱵᱟᱹᱧ ᱵᱟᱹᱜᱤᱭᱟᱢᱟ᱾" ᱱᱚᱣᱟ ᱫᱚ ᱤᱥᱚᱨ ᱵᱟᱵᱟ ᱟᱡᱟᱜ ᱯᱟᱹᱛᱭᱟᱹᱨ, ᱯᱷᱮᱛᱷᱯᱷᱩᱞᱱᱮᱥ ᱵᱟᱵᱚᱫ ᱛᱮ ᱚᱸᱰᱮ ᱫᱚᱭ ᱞᱟᱹᱭᱮᱫ ᱠᱟᱱᱟ᱾ ᱢᱮᱱᱫᱟᱭ, "ᱤᱧ ᱫᱚ ᱯᱟᱹᱛᱭᱟᱹᱨ ᱜᱮᱭᱟ, ᱵᱟᱹᱧ ᱟᱞᱟᱭ ᱢᱮᱭᱟ ᱟᱨ ᱵᱟᱹᱧ ᱵᱟᱹᱜᱤᱭᱟᱢᱟ᱾" ᱥᱟᱹᱨᱤᱜᱮ ᱤᱥᱚᱨ ᱵᱟᱵᱟ ᱫᱚᱭ ᱯᱟᱹᱛᱭᱟᱹᱨ ᱜᱮᱭᱟ᱾ ᱟᱵᱚ ᱫᱚ ᱟᱵᱚᱣᱟᱜ ᱨᱚᱲ ᱠᱚᱵᱚᱱ ᱦᱤᱲᱤᱧᱟ, ᱢᱮᱱᱠᱷᱟᱱ ᱤᱥᱥᱚᱨ ᱵᱟᱵᱟ ᱫᱚ ᱟᱭᱟᱜ ᱜᱚᱜᱼᱟᱜ ᱠᱚ ᱵᱟᱭ ᱦᱤᱲᱤᱧᱮᱫ ᱠᱟᱱᱟ᱾ ᱟᱵᱚ ᱫᱚᱵᱚᱱ ᱧᱮᱞᱮᱫ ᱠᱟᱱᱟ ᱵᱟᱭᱵᱮᱞ ᱨᱮ ᱛᱤᱱᱟᱹᱜ ᱵᱚᱪᱷᱚᱨ ᱞᱟᱦᱟᱨᱮ ᱤᱥᱥᱚᱨ ᱵᱟᱵᱟ ᱫᱚ ᱟᱡᱨᱮᱱ ᱦᱚᱲ ᱠᱚᱭ ᱜᱚᱜᱼᱟᱜ ᱠᱚ ᱛᱟᱦᱮᱸᱜᱼᱟ, ᱦᱟᱯᱲᱟᱢ ᱠᱚᱭ ᱜᱚᱜᱼᱟᱜ ᱠᱚ ᱛᱟᱦᱮᱸᱜᱼᱟ, ᱢᱮᱱᱠᱷᱟᱱ ᱟᱭᱢᱟ ᱵᱚᱪᱷᱚᱨ ᱵᱟᱫ ᱚᱱᱟ ᱫᱚ ᱟᱨᱦᱚᱸ ᱚᱠᱛᱮ ᱨᱮ, ᱴᱷᱤᱠ ᱚᱠᱛᱮ ᱨᱮ ᱤᱥᱥᱚᱨ ᱵᱟᱵᱟ ᱫᱚ ᱚᱱᱟᱭ ᱯᱩᱨᱟᱹᱣᱮᱫ ᱠᱟᱱᱟ ᱢᱮᱱᱛᱮ᱾ ᱟᱵᱚ ᱠᱚᱣᱟᱜ ᱡᱤᱭᱚᱱ ᱨᱮᱦᱚᱸ ᱱᱚᱣᱟ ᱤᱥᱥᱚᱨᱟᱜ ᱜᱚᱜᱼᱟᱜ ᱠᱟᱫᱚ ᱥᱚᱥᱛᱚᱨ ᱵᱚᱱ ᱯᱟᱲᱦᱟᱣᱮᱫ ᱠᱟᱱ, ᱚᱱᱟ ᱫᱚ ᱯᱩᱨᱟᱹᱣ ᱛᱮᱜᱮ ᱛᱟᱦᱮᱱᱟ᱾ ᱟᱫᱚ ᱱᱚᱣᱟ ᱯᱟᱹᱛᱭᱟᱹᱣ ᱡᱟᱹᱨᱩᱲ ᱠᱟᱱ ᱛᱟᱵᱚᱱᱟ ᱡᱮ ᱚᱠᱚᱭ ᱤᱥᱥᱚᱨ ᱨᱮ ᱟᱵᱚ ᱵᱚᱱ ᱯᱟᱹᱛᱭᱟᱹᱜ ᱠᱟᱱ, ᱚᱠᱚᱭ ᱤᱥᱥᱚᱨ ᱵᱟᱵᱟ ᱵᱚᱱ ᱥᱮᱵᱟᱣᱟᱭ ᱠᱟᱱ, ᱩᱱᱤ ᱫᱚᱭ ᱯᱟᱹᱛᱭᱟᱹᱨ ᱜᱮᱭᱟ, ᱩᱱᱤ ᱫᱚ ᱮᱲᱮ ᱵᱟᱭ ᱨᱚᱲᱟ᱾ ᱦᱮᱸ, ᱟᱵᱚ ᱢᱟᱱᱣᱟ ᱫᱚ ᱮᱲᱮ ᱮᱲᱮ ᱵᱚᱱ ᱨᱚᱲ ᱜᱮᱭᱟ ᱛᱟᱠ ᱛᱟᱠ ᱨᱮ, ᱟᱨ ᱜᱚᱜᱼᱟᱜ ᱠᱚ ᱵᱟᱵᱚᱱ ᱯᱩᱨᱟᱹᱣᱟ, ᱢᱮᱱᱠᱷᱟᱱ ᱤᱥᱥᱚᱨ ᱵᱟᱵᱟᱣᱟᱜ ᱠᱟᱛᱷᱟ ᱫᱚ ᱵᱤᱱ ᱯᱩᱨᱟᱹᱣ ᱛᱮ ᱵᱟᱝ ᱛᱟᱦᱮᱱᱟ᱾ ᱢᱟᱛᱷᱟᱭ ᱵᱷᱟᱜᱮ ᱥᱚᱢᱵᱟᱫ ᱟᱨ ᱚᱱᱟ ᱨᱮᱭᱟᱜ 28 ᱦᱟᱹᱴᱤᱧ ᱨᱮᱭᱟᱜ 20 ᱠᱟᱹᱞᱤ ᱦᱚᱸᱭ ᱢᱮᱱᱫᱟ, ᱟᱨ ᱚᱠᱟ ᱠᱚᱧ ᱦᱩᱠᱩᱢ ᱟᱠᱟᱫ ᱯᱮ, ᱚᱱᱟ ᱠᱚ ᱫᱚᱦᱚ ᱪᱮᱫ ᱟᱠᱚ ᱯᱮ᱾ ᱧᱮᱞ ᱯᱮ, ᱡᱩᱜᱽ ᱢᱩᱪᱟᱹᱫ ᱦᱟᱹᱵᱤᱡ ᱤᱧ ᱫᱚ ᱟᱯᱮ ᱛᱩᱞᱩᱡ ᱢᱤᱱᱟᱹᱧᱟ᱾ ᱡᱩᱜᱽ ᱢᱩᱪᱟᱹᱫ ᱦᱟᱹᱵᱤᱡ ᱯᱨᱚᱵᱷᱩ ᱡᱤᱥᱩ ᱫᱚ ᱟᱵᱚ ᱥᱟᱶᱛᱮ ᱛᱟᱦᱮᱱᱟ᱾ ᱟᱵᱚ ᱫᱚ ᱱᱚᱣᱟ ᱯᱟᱹᱛᱭᱟᱹᱣ ᱵᱚᱱ, ᱟᱨ ᱱᱚᱣᱟ ᱯᱟᱹᱛᱭᱟᱹᱣ ᱥᱟᱞᱟᱜ, ᱱᱚᱣᱟ ᱵᱷᱚᱨᱥᱟ ᱥᱟᱞᱟᱜ ᱱᱤᱭᱟᱹ ᱵᱚᱪᱷᱚᱨ ᱯᱨᱚᱵᱷᱩ ᱨᱮ ᱢᱤᱫᱴᱮᱱ ᱢᱚᱡᱽ ᱡᱤᱵᱚᱱ ᱵᱚᱱ ᱠᱷᱮᱢᱟᱣ, ᱚᱱᱟ ᱨᱮᱭᱟᱜ ᱵᱚᱱ ᱠᱩᱨᱩᱢᱩᱴᱩᱭ ᱢᱟ᱾ ᱛᱮᱦᱮᱧ ᱦᱚᱸ ᱤᱥᱥᱚᱨ ᱵᱟᱵᱟ ᱫᱚ ᱟᱭᱟᱜ ᱜᱚᱜᱼᱟᱜ ᱠᱚᱭ ᱯᱩᱨᱟᱹᱣᱮᱫ ᱠᱟᱱᱟ᱾ ᱨᱳᱢᱤ ᱠᱚᱣᱟᱜ ᱪᱤᱴᱷᱤ ᱟᱨ ᱚᱱᱟ ᱨᱮᱭᱟᱜ 4 ᱦᱟᱹᱴᱤᱧ ᱨᱮᱭᱟᱜ 21 ᱠᱟᱹᱞᱤ ᱵᱚᱱ ᱧᱮᱞ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ, ᱟᱵᱨᱟᱦᱟᱢ ᱫᱚ ᱯᱩᱨᱟᱹ ᱛᱮ ᱱᱚᱣᱟᱭ ᱯᱟᱹᱛᱭᱟᱹᱜ ᱠᱟᱱ ᱛᱟᱦᱮᱸ ᱠᱟᱱᱟ ᱡᱮ ᱤᱥᱥᱚᱨ ᱚᱠᱟᱴᱟᱜ ᱮ ᱜᱚᱜ ᱟᱠᱟᱣᱟᱫᱮ, ᱚᱱᱟ ᱯᱩᱨᱟᱹᱣ ᱞᱟᱹᱜᱤᱫ ᱫᱟᱲᱮ ᱫᱚ ᱢᱮᱱᱟᱜ ᱜᱮᱛᱟᱭᱟ ᱢᱮᱱᱛᱮ᱾ ᱟᱵᱨᱟᱦᱟᱢ ᱫᱚ ᱯᱟᱹᱛᱭᱟᱹᱣ ᱥᱮ ᱵᱚᱱ ᱢᱮᱱ ᱠᱮᱭᱟ ᱵᱤᱥᱣᱟᱹᱥ ᱨᱮᱱ ᱵᱟᱵᱟ ᱢᱮᱱ ᱠᱟᱛᱮ ᱠᱚ ᱵᱟᱰᱟᱭᱮᱭᱟ᱾ ᱩᱱᱤ ᱫᱚ ᱤᱥᱥᱚᱨ ᱚᱠᱟᱭ ᱢᱮᱛᱟᱣᱟᱭ ᱠᱟᱱ ᱛᱟᱦᱮᱸ, ᱚᱱᱟᱨᱮ ᱯᱟᱹᱛᱭᱟᱹᱣ ᱠᱟᱱ ᱛᱟᱦᱮᱸᱜᱼᱟ᱾ ᱟᱨ ᱩᱱᱤ ᱫᱚ ᱱᱚᱣᱟᱭ ᱯᱟᱹᱛᱭᱟᱹᱜ ᱠᱟᱱ ᱛᱟᱦᱮᱸᱜᱼᱟ ᱡᱮ ᱤᱥᱥᱚᱨ ᱫᱚ ᱚᱠᱟᱭ ᱜᱚᱜ ᱮᱫ ᱠᱟᱱᱟ, ᱚᱠᱟᱭ ᱜᱚᱜ ᱟᱹᱧ ᱠᱟᱱᱟ, ᱚᱠᱟᱭ ᱢᱮᱛᱟᱹᱣᱟᱹᱧ ᱠᱟᱱᱟ, ᱚᱱᱟ ᱯᱩᱨᱟᱹᱣ ᱞᱟᱹᱜᱤᱫ ᱩᱱᱤ ᱴᱷᱮᱱ ᱫᱚ ᱫᱟᱲᱮ ᱢᱮᱱᱟᱜ ᱛᱟᱭᱟ᱾ ᱛᱤᱨᱮ ᱤᱥᱥᱚᱨ ᱵᱟᱵᱟ ᱫᱚᱭ ᱢᱮᱛᱟᱣ ᱫᱮᱭᱟ, ᱟᱢᱨᱮᱱ ᱜᱤᱫᱽᱨᱟᱹ ᱠᱚ ᱥᱮᱨᱢᱟ ᱯᱤᱞ ᱞᱮᱠᱟ ᱠᱚ ᱦᱩᱭᱩᱜᱼᱟ ᱟᱨ ᱜᱟᱰᱟ ᱜᱤᱛᱤᱞ ᱞᱮᱠᱟ ᱠᱚ ᱦᱩᱭᱩᱜᱼᱟ, ᱚᱱᱟᱨᱮ ᱯᱟᱹᱛᱭᱟᱹᱣ ᱮᱱᱟ ᱤᱥᱥᱚᱨ ᱵᱟᱵᱟ ᱫᱚ, ᱟᱵᱨᱟᱦᱟᱢ ᱫᱚ᱾ ᱟᱨ ᱚᱱᱟ ᱤᱭᱟᱹ ᱛᱮᱜᱮ ᱛᱟᱭᱚᱢ ᱛᱮᱵᱚᱱ ᱧᱮᱞᱮᱫ ᱠᱟᱱᱟ, ᱛᱤᱱᱨᱮ ᱤᱥᱦᱟᱠ ᱫᱟᱲᱮ ᱥᱟᱢᱟᱝ ᱞᱟᱹᱜᱤᱫ ᱤᱥᱚᱨ ᱵᱟᱵᱟ ᱫᱚᱭ ᱢᱮᱛᱟᱣ ᱫᱮᱭᱟ, ᱚᱱᱟ ᱨᱮᱦᱚᱸ ᱪᱮᱫ ᱦᱚᱸ ᱵᱟᱭ ᱠᱩᱞᱤ ᱞᱮᱫᱮᱭᱟ ᱟᱵᱨᱟᱦᱟᱢ ᱫᱚ ᱡᱮ, "ᱦᱮᱸᱫᱟ ᱤᱥᱚᱨ ᱵᱟᱵᱟ, ᱪᱮᱫᱟᱜ ᱱᱚᱝᱠᱟ ᱫᱚ? ᱢᱤᱫᱴᱮᱱ ᱜᱮᱛᱤᱧ ᱪᱚᱭ ᱜᱤᱫᱽᱨᱟᱹ ᱢᱟ᱾" ᱩᱱᱤ ᱫᱚ ᱱᱚᱣᱟᱭ ᱯᱟᱹᱛᱭᱟᱹᱜ ᱠᱟᱱ ᱛᱟᱦᱮᱸᱜᱼᱟ, ᱤᱥᱚᱨ ᱵᱟᱵᱟ ᱫᱚ ᱡᱮ ᱤᱧ ᱨᱮᱱ ᱦᱚᱯᱚᱱᱮ ᱦᱟᱛᱟᱣ ᱞᱮ ᱨᱮᱦᱚᱸ ᱜᱚᱡ ᱛᱟᱭᱚᱢ ᱦᱚᱸᱭ ᱡᱤᱣᱮᱫ ᱫᱟᱲᱮᱣᱟᱭᱟ ᱢᱮᱱᱛᱮ᱾ ᱟᱫᱚ ᱛᱮᱦᱮᱧ ᱟᱵᱚ ᱠᱚᱦᱚᱸ ᱚᱱᱠᱟ ᱜᱮ ᱤᱥᱚᱨᱟᱜ ᱜᱚᱜ ᱨᱮ ᱯᱟᱹᱛᱭᱟᱹᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱮᱥᱟᱨᱟᱜ, ᱟᱹᱭᱫᱟᱹᱨᱤ ᱞᱟᱹᱜᱤᱫ ᱟᱵᱚ ᱫᱚ ᱛᱮᱦᱮᱧ ᱱᱤᱛ ᱦᱟᱹᱵᱤᱡ ᱵᱟᱨᱭᱟ ᱵᱚᱱ ᱧᱮᱞ ᱠᱮᱫᱟ᱾ ᱟᱹᱭᱫᱟᱹᱨᱤ ᱧᱟᱢ ᱞᱟᱹᱜᱤᱫ ᱫᱚ ᱤᱥᱚᱨᱟᱜ ᱦᱩᱠᱩᱢ ᱠᱚ ᱵᱟᱛᱟᱣ ᱨᱮᱭᱟᱜ ᱡᱟᱹᱨᱩᱲ ᱢᱮᱱᱟᱜᱼᱟ᱾ ᱫᱚᱥᱟᱨᱟᱜ ᱵᱚᱱ ᱧᱮᱞᱮᱫ ᱠᱟᱱᱟ, ᱟᱹᱭᱫᱟᱹᱨᱤ ᱧᱟᱢ ᱞᱟᱹᱜᱤᱫ ᱫᱚ ᱩᱱᱤᱭᱟᱜ ᱜᱚᱜ ᱨᱮ ᱯᱟᱹᱛᱭᱟᱹᱣ ᱡᱟᱹᱨᱩᱲ ᱠᱟᱱᱟ, ᱵᱷᱚᱨᱥᱟᱜ ᱡᱟᱹᱨᱩᱲ ᱠᱟᱱᱟ᱾ ᱛᱮᱥᱟᱨᱟᱜ ᱫᱚᱵᱚᱱ ᱧᱮᱞᱮᱫ ᱠᱟᱱᱟ, ᱟᱹᱭᱫᱟᱹᱨᱤ ᱧᱟᱢ ᱞᱟᱹᱜᱤᱫ ᱤᱥᱚᱨᱟᱜ ᱠᱟᱛᱷᱟ ᱟᱵᱚ ᱫᱚ ᱞᱟᱲᱪᱟᱲ ᱡᱟᱹᱨᱩᱲ ᱠᱟᱱ ᱛᱟᱵᱚᱱᱟ᱾ ᱦᱤᱱᱫᱤ ᱛᱮᱵᱚᱱ ᱢᱮᱱ ᱠᱮᱭᱟ, परमेश्वर के वचन को व्यवहार में लाना। ᱛᱤᱱ ᱦᱟᱹᱵᱤᱡ ᱤᱥᱚᱨᱟᱜ ᱠᱟᱛᱷᱟ ᱵᱟᱵᱚᱱ ᱞᱟᱲᱪᱟᱲᱟ ᱟᱵᱚᱣᱟᱜ ᱡᱤᱭᱚᱱ ᱨᱮ, ᱤᱥᱚᱨᱟᱜ ᱠᱟᱛᱷᱟ ᱵᱟᱵᱚᱱ ᱵᱮᱣᱦᱟᱨᱟ ᱟᱵᱚᱣᱟᱜ ᱡᱤᱭᱚᱱ ᱨᱮ, ᱛᱚᱵᱮ ᱟᱵᱚ ᱫᱚ ᱟᱹᱭᱫᱟᱹᱨᱤ ᱠᱚ ᱵᱟᱵᱚᱱ ᱧᱟᱢ ᱫᱟᱲᱮᱭᱟᱜᱼᱟ, ᱡᱤᱛᱟᱹᱵ ᱡᱤᱵᱚᱱ ᱫᱚ ᱵᱟᱵᱚᱱ ᱠᱷᱮᱢᱟᱣ ᱫᱟᱲᱮᱭᱟᱜᱼᱟ᱾ ᱟᱫᱚ ᱚᱱᱟ ᱫᱚ 7 ᱠᱟᱹᱞᱤ ᱠᱷᱚᱱ, ᱡᱚᱥᱩᱣᱟ ᱯᱟᱹᱦᱤᱞ ᱦᱟᱹᱴᱤᱧ ᱟᱨ 7 ᱠᱟᱹᱞᱤ ᱠᱷᱚᱱ 9 ᱠᱟᱹᱞᱤ ᱦᱟᱹᱵᱤᱡ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱫᱟᱲᱮᱭᱟᱱ ᱦᱩᱭᱩᱜ ᱢᱮ ᱟᱨ ᱫᱤᱞ ᱫᱚᱦᱚᱭ ᱢᱮ᱾ ᱤᱧ ᱨᱮᱱ ᱜᱩᱛᱤ ᱢᱚᱥᱮ ᱚᱠᱟ ᱠᱚ ᱟᱹᱱ ᱟᱹᱨᱤ ᱠᱚᱭ ᱮᱢ ᱚᱴᱚ ᱟᱠᱟᱫ, ᱚᱱᱟ ᱠᱚ ᱢᱚᱱᱮᱭᱟᱜ ᱢᱮ ᱟᱨ ᱫᱚᱦᱚᱭ ᱢᱮ᱾ ᱚᱱᱟ ᱠᱷᱚᱱ ᱛᱷᱚᱲᱟ ᱦᱚᱸ ᱟᱞᱚᱢ ᱦᱟᱱᱛᱮ ᱱᱟᱛᱮᱜᱼᱟ᱾ ᱟᱨ ᱚᱱᱟᱛᱮ ᱡᱟᱦᱟᱸ ᱨᱮᱜᱮᱢ ᱪᱟᱞᱟᱜ, ᱚᱸᱰᱮ ᱜᱮ ᱥᱟᱦᱟᱨᱮᱜ ᱛᱟᱢᱟ᱾ ᱟᱹᱱ ᱟᱹᱨᱤ ᱨᱮᱭᱟᱜ ᱱᱤᱭᱟᱹ ᱯᱩᱛᱷᱤ ᱨᱮ ᱚᱠᱟ ᱠᱚ ᱚᱞ ᱢᱮᱱᱟᱜ, ᱚᱱᱟ ᱫᱚ ᱡᱟᱣ ᱚᱠᱛᱮ ᱟᱢᱟᱜ ᱢᱚᱪᱟ ᱨᱮ ᱛᱟᱦᱮᱱ ᱢᱟ᱾ ᱟᱨ ᱚᱱᱟ ᱡᱮᱢᱚᱱᱮᱢ ᱯᱟᱸᱡᱟ ᱫᱟᱲᱮᱭᱟᱜ, ᱚᱱᱟᱛᱮ ᱥᱤᱧ ᱧᱤᱫᱟᱹᱢ ᱠᱷᱚᱸᱫᱽᱨᱚᱝ ᱡᱚᱝᱟ᱾ ᱚᱱᱟᱛᱮ ᱡᱚᱛᱚᱣᱟᱜ ᱨᱮᱜᱮ ᱥᱟᱦᱟᱨᱮᱜ ᱛᱟᱢᱟ ᱟᱨ ᱵᱷᱟᱹᱞᱟᱹᱭ ᱦᱩᱭᱩᱜ ᱛᱟᱢᱟ᱾ ᱤᱧ ᱫᱚ ᱟᱢᱤᱧ ᱦᱩᱠᱩᱢ ᱟᱠᱟᱫ ᱢᱮᱭᱟ, ᱚᱱᱟᱛᱮ ᱫᱟᱲᱮᱭᱟᱱ ᱦᱩᱭᱩᱜ ᱢᱮ ᱟᱨ ᱢᱚᱱ ᱨᱮ ᱫᱤᱞ ᱫᱚᱦᱚᱭ ᱢᱮ᱾ ᱟᱨ ᱟᱞᱚᱢ ᱵᱚᱛᱚᱨᱚᱜᱼᱟ ᱥᱮ ᱟᱞᱚᱢ ᱟᱸᱥ ᱪᱷᱩᱴᱟᱹᱜᱼᱟ᱾ ᱮᱱᱛᱮ ᱡᱟᱦᱟᱸ ᱛᱮᱜᱮᱢ ᱥᱮᱱᱚᱜ, ᱚᱸᱰᱮ ᱜᱮ ᱟᱢᱨᱮᱱ ᱯᱨᱚᱵᱷᱩ ᱤᱥᱥᱚᱨ ᱫᱚ ᱟᱢ ᱥᱟᱶᱛᱮᱭᱮ ᱛᱟᱦᱮᱱᱟ᱾ ᱛᱚᱵᱮ ᱡᱚᱦᱳᱥᱩᱣᱟ ᱫᱚ ᱤᱥᱥᱚᱨ ᱵᱟᱵᱟᱭ ᱢᱮᱱ ᱦᱚᱪᱚᱜ ᱠᱟᱱᱟ ᱡᱮ ᱟᱹᱱ ᱨᱮᱭᱟᱜ ᱯᱩᱛᱷᱤ ᱠᱚ᱾ ᱚᱱᱟ ᱠᱷᱚᱱ ᱪᱮᱛᱟᱱ ᱨᱮ ᱢᱮᱱᱫᱟ, ᱢᱚᱥᱮ ᱚᱠᱟ ᱟᱹᱱ ᱟᱹᱨᱤ ᱠᱚᱭ ᱞᱟᱹᱭ ᱦᱚᱴᱚ ᱟᱠᱟᱫ ᱥᱮ ᱫᱚᱦᱚ ᱦᱚᱴᱚ ᱟᱠᱟᱫ, ᱚᱱᱟ ᱠᱚ ᱢᱚᱱᱮᱭᱟ᱾ ᱟᱨ ᱚᱠᱟ ᱟᱹᱱ ᱨᱮᱭᱟᱜ ᱯᱩᱛᱷᱤ ᱠᱟᱱ, ᱚᱱᱟ ᱫᱚ ᱟᱢᱟᱜ ᱢᱚᱪᱟ ᱨᱮ ᱡᱟᱣᱜᱮ ᱛᱟᱦᱮᱱ ᱢᱟ᱾ ᱢᱮᱛᱟᱜ ᱢᱮ, ᱚᱱᱟ ᱠᱚᱫᱚ ᱞᱟᱲ ᱪᱟᱲ ᱢᱮ᱾ ᱟᱨ ᱛᱤᱱᱨᱮ ᱚᱱᱟ ᱠᱟᱛᱷᱟ ᱠᱚᱢ ᱞᱟᱲ ᱪᱟᱲᱟ, ᱟᱢᱟᱜ ᱡᱤᱭᱚᱱ ᱨᱮ ᱚᱱᱟᱢ ᱟᱹᱜᱩᱭᱟ, ᱮᱸᱰᱮᱠᱷᱟᱱ ᱟᱢ ᱫᱚ ᱟᱹᱭᱫᱟᱹᱨᱤᱢ ᱧᱟᱢ ᱫᱟᱲᱮᱭᱟᱜᱼᱟ᱾ ᱡᱩᱲᱤ ᱠᱚ, ᱱᱚᱣᱟ ᱵᱚᱪᱷᱚᱨ ᱨᱮ ᱟᱵᱚ ᱦᱚᱸ ᱤᱥᱥᱚᱨᱟᱜ ᱠᱟᱛᱷᱟ ᱵᱟᱹᱲᱛᱤ ᱠᱟᱭᱛᱮ ᱟᱵᱚ ᱫᱚ ᱞᱟᱲ ᱪᱟᱲ ᱨᱮᱭᱟᱜ ᱡᱟᱹᱨᱩᱲ ᱢᱮᱱᱟᱜ ᱛᱟᱵᱚᱱᱟ, ᱵᱟᱹᱲᱛᱤ ᱠᱟᱨᱛᱮ ᱯᱟᱲᱦᱟᱣ ᱨᱮᱭᱟᱜ ᱡᱟᱹᱨᱩᱲ ᱢᱮᱱᱟᱜ ᱛᱟᱵᱚᱱᱟ, ᱵᱟᱹᱲᱛᱤ ᱠᱟᱭᱛᱮ ᱜᱟᱸᱰᱚᱱ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱛᱤᱱ ᱦᱟᱹᱵᱤᱡ ᱵᱟᱵᱚᱱ ᱚᱱᱠᱟᱭᱟ, ᱩᱱ ᱦᱟᱹᱵᱤᱡ ᱟᱵᱚ ᱫᱚ ᱢᱤᱫᱴᱮᱱ ᱡᱤᱛᱟᱹᱣ ᱡᱤᱵᱚᱱ ᱵᱟᱵᱚᱱ ᱧᱟᱢ ᱫᱟᱲᱮᱭᱟᱜᱼᱟ, ᱤᱥᱥᱚᱨᱟᱜ ᱵᱷᱚᱨ ᱠᱚ ᱵᱟᱵᱚᱱ ᱟᱹᱭᱫᱟᱹᱨᱤ ᱫᱟᱲᱮᱭᱟᱜᱼᱟ᱾ ᱟᱫᱚ ᱚᱱᱟ ᱛᱮᱜᱮ ᱟᱵᱚ ᱫᱚ ᱤᱥᱥᱚᱨᱟᱜ ᱠᱟᱛᱷᱟ ᱵᱟᱹᱲᱛᱤ ᱞᱟᱲ ᱪᱟᱲ ᱡᱟᱹᱨᱩᱲ ᱠᱟᱱ ᱛᱟᱵᱚᱱᱟ᱾ ᱟᱫᱚ ᱪᱤᱠᱟ ᱞᱮᱠᱟᱛᱮ ᱤᱥᱥᱚᱨᱟᱜ ᱠᱟᱛᱷᱟ ᱫᱚᱵᱚᱱ ᱞᱟᱲ ᱪᱟᱲ ᱫᱟᱲᱮ ᱠᱮᱭᱟ? ᱤᱥᱥᱚᱨᱟᱜ ᱠᱟᱛᱷᱟ ᱫᱚ ᱱᱚᱝᱠᱟ ᱞᱮᱠᱟ ᱛᱮᱵᱚᱱ ᱞᱟᱲ ᱪᱟᱲ ᱫᱟᱲᱮ ᱠᱮᱭᱟ᱾ ᱛᱤᱱᱨᱮ ᱦᱚᱲ ᱠᱚᱵᱚᱱ ᱞᱟᱹᱭ ᱟᱠᱚᱣᱟ, ᱚᱱᱟᱛᱮ ᱟᱵᱚ ᱫᱚ ᱤᱥᱥᱚᱨᱟᱜ ᱠᱟᱛᱷᱟ ᱵᱚᱱ ᱞᱟᱲ ᱪᱟᱲᱟ᱾ ᱟᱫᱚ ᱚᱱᱟ ᱛᱮᱜᱮ ᱱᱤᱭᱟᱹ ᱱᱟᱣᱟ ᱵᱚᱪᱷᱚᱨ ᱨᱮ ᱤᱥᱥᱚᱨᱟᱜ ᱠᱟᱛᱷᱟ ᱞᱟᱲ ᱪᱟᱲ ᱡᱟᱹᱨᱩᱲ ᱠᱟᱱ ᱛᱟᱵᱚᱱᱟ᱾ ᱪᱤᱠᱟ ᱞᱮᱠᱟᱛᱮ? ᱦᱚᱲ ᱠᱚ ᱞᱟᱹᱭ ᱠᱚᱛᱮ, ᱤᱥᱥᱚᱨᱟᱜ ᱠᱟᱛᱷᱟ ᱟᱵᱚ ᱫᱚ ᱮᱴᱟᱜ ᱦᱚᱲ ᱠᱚ ᱟᱵᱚ ᱫᱚᱵᱚᱱ ᱡᱟᱹᱦᱤᱨ ᱟᱠᱚᱣᱟ᱾ ᱰᱤᱴᱨᱳᱱᱚᱢᱤ ᱯᱩᱛᱷᱤ 6 ᱦᱟᱹᱴᱤᱧ 7 ᱠᱟᱹᱞᱤ ᱫᱚᱭ ᱢᱮᱱᱮᱫ ᱠᱟᱱᱟ, ᱢᱮᱱᱫᱟᱭ, ᱟᱨ ᱟᱯᱮ ᱨᱮᱱ ᱦᱚᱯᱚᱱ ᱠᱚ ᱦᱚᱸ ᱜᱷᱟᱱᱮ ᱜᱷᱟᱹᱲᱤᱡ ᱚᱱᱟ ᱠᱚ ᱪᱮᱫ ᱟᱠᱚ ᱯᱮ᱾ ᱚᱲᱟᱜ ᱨᱮᱯᱮ ᱫᱩᱲᱩᱵ ᱚᱠᱛᱮ ᱨᱮ, ᱦᱚᱨ ᱛᱮ ᱪᱟᱞᱟᱜ ᱨᱮ, ᱜᱤᱛᱤᱡᱚᱜ ᱨᱮ ᱟᱨ ᱟᱴᱮᱫ ᱠᱷᱚᱱ ᱵᱮᱨᱮᱫᱚᱜ ᱨᱮ ᱟᱯᱮ ᱫᱚ ᱱᱤᱭᱟᱹ ᱠᱚᱯᱮ ᱪᱮᱫ ᱟᱠᱚᱣᱟ᱾ ᱚᱸᱰᱮ ᱫᱚ ᱜᱤᱫᱽᱨᱟᱹ ᱠᱚ, ᱜᱷᱟᱨᱚᱸᱡᱽ ᱨᱮᱱ ᱠᱚ ᱵᱟᱵᱚᱫ ᱛᱮ ᱚᱞ ᱠᱟᱱᱟ ᱡᱮ ᱚᱱᱟ ᱠᱚᱯᱮ ᱪᱮᱫ ᱟᱠᱚᱣᱟ ᱢᱮᱱᱛᱮ᱾ ᱟᱨ ᱥᱚᱸᱜᱮ ᱛᱮ ᱟᱵᱚ ᱫᱚ ᱟᱵᱚ ᱥᱟᱶᱛᱮ ᱠᱚ ᱛᱟᱦᱮᱱ ᱠᱟᱱ ᱦᱚᱲ ᱠᱚᱵᱚᱱ ᱞᱟᱹᱭ ᱫᱟᱲᱮᱭᱟᱠᱚᱣᱟ᱾ ᱡᱟᱦᱟᱸᱭ ᱫᱚ ᱵᱷᱟᱜᱮ ᱥᱚᱢᱵᱟᱫ ᱵᱟᱠᱚ ᱟᱸᱡᱚᱢ ᱟᱠᱟᱫ, ᱩᱱᱠᱩ ᱞᱟᱹᱭ ᱠᱚ ᱨᱮᱭᱟᱜ ᱡᱟᱹᱨᱩᱲ ᱢᱮᱱᱟᱜᱼᱟ᱾ ᱛᱤᱱᱟᱹᱜ ᱵᱚᱱ ᱞᱟᱲ ᱪᱟᱲᱟ, ᱩᱱᱟᱹᱜ ᱜᱮ ᱥᱚᱥᱛᱚᱨ ᱠᱟᱛᱷᱟ ᱫᱚ ᱵᱟᱹᱲᱛᱤ ᱵᱚᱱ ᱪᱮᱫ ᱤᱫᱤᱭᱟ᱾ ᱛᱤᱱᱟᱹᱜ ᱵᱚᱱ ᱞᱟᱲ ᱪᱟᱲᱟ, ᱩᱱᱟᱹᱜ ᱜᱮ ᱟᱵᱚ ᱥᱚᱥᱛᱚᱨ ᱠᱟᱛᱷᱟ ᱫᱚ ᱟᱵᱚᱣᱟᱜ ᱡᱤᱭᱚᱱ ᱞᱟᱹᱜᱤᱫ ᱢᱤᱫᱴᱮᱱ ᱵᱷᱚᱨᱟᱱᱟᱜ ᱦᱩᱭᱩᱜᱼᱟ, ᱯᱚᱨᱦᱚᱱᱟᱜ ᱦᱩᱭᱩᱜᱼᱟ᱾ ᱵᱟᱵᱚᱱ ᱞᱟᱲ ᱪᱟᱲ ᱠᱷᱟᱱ ᱟᱵᱚ ᱫᱚ ᱚᱱᱟ ᱵᱚᱱ ᱟᱫᱟ᱾ ᱵᱟᱵᱚᱱ ᱞᱟᱲ ᱪᱟᱲ ᱠᱷᱟᱱ ᱛᱚᱵᱮ ᱟᱵᱚ ᱫᱚ ᱚᱱᱟ ᱵᱚᱱ ᱦᱤᱲᱤᱧᱟ᱾ ᱟᱨ ᱤᱥᱥᱚᱨ ᱵᱟᱵᱟ ᱠᱟᱛᱷᱟ ᱨᱮ ᱚᱠᱟ ᱵᱷᱚᱨ ᱠᱚ ᱢᱮᱱᱟᱜ, ᱚᱱᱟ ᱠᱚᱦᱚᱸ ᱵᱟᱵᱚᱱ ᱦᱟᱢᱮᱴ ᱡᱚᱝ ᱫᱟᱲᱮᱭᱟᱜᱼᱟ᱾ ᱟᱫᱚ ᱦᱚᱲ ᱠᱚ ᱞᱟᱹᱭ ᱠᱚᱛᱮ ᱟᱵᱚ ᱫᱚ ᱤᱥᱥᱚᱨᱟᱜ ᱠᱟᱛᱷᱟ ᱵᱚᱱ ᱞᱟᱲᱪᱟᱲᱟ᱾ ᱫᱚᱥᱟᱨᱟᱜ, ᱪᱤᱠᱟ ᱞᱮᱠᱟᱛᱮ ᱤᱥᱥᱚᱨᱟᱜ ᱠᱟᱛᱷᱟ ᱵᱚᱱ ᱞᱟᱲᱪᱟᱲᱟ? ᱚᱱᱟ ᱤᱥᱥᱚᱨᱟᱜ ᱠᱟᱛᱷᱟ ᱨᱮ ᱜᱟᱱᱰᱚᱱ ᱛᱮ᱾ ᱡᱩᱫᱤ ᱟᱵᱚ ᱫᱚ ᱚᱱᱟ ᱤᱥᱥᱚᱨᱟᱜ ᱠᱟᱛᱷᱟ ᱵᱚᱱ ᱯᱟᱲᱦᱟᱣᱮᱫ ᱟᱨ ᱟᱸᱡᱚᱢ ᱠᱟᱛᱮ ᱚᱱᱟ ᱵᱚᱱ ᱜᱟᱱᱰᱚᱱᱮᱫ ᱠᱟᱱ, ᱛᱚᱵᱮ ᱠᱷᱟᱱ ᱪᱮᱫ ᱵᱚᱱ ᱪᱤᱠᱟᱹᱭᱮᱫ ᱠᱟᱱᱟ? ᱟᱵᱚ ᱫᱚ ᱤᱥᱥᱚᱨᱟᱜ ᱠᱟᱛᱷᱟ ᱵᱚᱱ ᱞᱟᱲᱪᱟᱲᱮᱫ ᱠᱟᱱᱟ᱾ ᱥᱮᱨᱮᱧ ᱠᱚ ᱟᱨ ᱚᱱᱟ ᱨᱮᱭᱟᱜ ᱯᱟᱹᱦᱤᱞ ᱦᱟᱹᱴᱤᱧ ᱟᱨ ᱫᱚᱥᱟᱨ ᱠᱟᱹᱞᱤ ᱨᱮᱫᱚᱭ ᱢᱮᱱᱫᱟ, ᱵᱤᱪᱠᱚᱢ ᱯᱨᱚᱵᱷᱩᱣᱟᱜ ᱟᱹᱱ ᱨᱮᱜᱮ ᱦᱟᱹᱥ ᱛᱟᱭ ᱫᱚ, ᱟᱨ ᱩᱱᱤᱭᱟᱜ ᱟᱹᱱ ᱨᱮᱜᱮ ᱥᱤᱧ ᱧᱤᱫᱟᱹᱭ ᱠᱷᱚᱸᱫᱽᱨᱚᱝ ᱡᱚᱝ ᱠᱟᱱᱟ᱾ ᱚᱱᱟ ᱫᱚ ᱩᱱᱤ ᱦᱚᱲ ᱵᱟᱵᱚᱫ ᱛᱮ ᱚᱞ ᱠᱟᱱᱟ, ᱡᱟᱦᱟᱸᱭ ᱫᱚ ᱵᱟᱹᱲᱤᱡ ᱠᱷᱚᱱ ᱥᱟᱦᱟ ᱨᱮ ᱛᱟᱦᱮᱱ ᱠᱟᱱ, ᱡᱟᱦᱟᱸᱭ ᱫᱚ ᱠᱟᱹᱭ ᱦᱚᱲ ᱠᱚᱣᱟᱜ ᱠᱷᱚᱱ ᱟᱹᱰᱤ ᱥᱟᱺᱜᱤᱧ ᱨᱮ ᱛᱟᱦᱮᱱ ᱠᱟᱱ, ᱵᱟᱼᱟᱫᱮᱥ ᱠᱚᱣᱟᱜ ᱫᱩᱯᱩᱲᱩᱵ ᱨᱮ ᱵᱟᱭ ᱫᱩᱲᱩᱵ ᱠᱟᱱ, ᱵᱟᱹᱲᱤᱡ ᱦᱚᱲ ᱠᱚᱣᱟᱜ ᱥᱚᱞᱦᱟ ᱨᱮ ᱵᱟᱭ ᱪᱟᱞᱟᱜ ᱠᱟᱱ, ᱩᱱᱤ ᱫᱚ ᱤᱥᱥᱚᱨᱟᱜ ᱟᱹᱱ ᱨᱮᱜᱮ ᱦᱟᱹᱥ ᱛᱟᱭ ᱫᱚ, ᱚᱱᱟᱨᱮ ᱥᱤᱧ ᱧᱤᱫᱟᱹᱭ ᱠᱷᱚᱸᱫᱽᱨᱚᱝ ᱡᱚᱝᱟ᱾ ᱛᱤᱱᱨᱮ ᱤᱥᱥᱚᱨᱟᱜ ᱠᱟᱛᱷᱟ ᱵᱚᱱ ᱟᱸᱡᱚᱢᱮᱫ ᱠᱟᱱᱟ, ᱜᱤᱨᱡᱟᱹ ᱠᱚᱨᱮ, ᱪᱟᱦᱮ ᱫᱚ ᱡᱟᱦᱟᱸ ᱨᱮᱜᱮ, ᱟᱨ ᱚᱱᱟ ᱵᱚᱱ ᱜᱟᱱᱰᱚᱱᱮᱫ ᱠᱟᱱᱟ, ᱚᱱᱟ ᱨᱮᱭᱟᱜ ᱢᱟᱱᱮ ᱫᱚ ᱱᱚᱣᱟ ᱠᱟᱱ ᱜᱮᱭᱟ, ᱟᱢ ᱫᱚ ᱤᱥᱥᱚᱨᱟᱜ ᱠᱟᱛᱷᱟᱢ ᱞᱟᱲᱪᱟᱲᱮᱫ ᱠᱟᱱᱟ᱾ ᱡᱩᱫᱤ ᱵᱚᱱ ᱟᱸᱡᱚᱢ ᱯᱟᱨᱚᱢ ᱠᱮᱫ ᱠᱷᱟᱱ, ᱯᱟᱲᱦᱟᱣ ᱯᱟᱨᱚᱢ ᱠᱮᱫ ᱠᱷᱟᱱ, ᱵᱟᱵᱚᱱ ᱜᱟᱱᱰᱚᱱ ᱞᱮᱫ ᱠᱷᱟᱱ, ᱚᱱᱟ ᱫᱚ ᱟᱵᱚᱣᱟᱜ ᱡᱤᱭᱚᱱ ᱨᱮ ᱞᱟᱲᱪᱟᱲ ᱫᱚ ᱵᱟᱝ ᱦᱩᱭ ᱞᱮᱱᱟ᱾ ᱥᱮᱨᱮᱧ ᱠᱚ 119 ᱦᱟᱹᱴᱤᱧ ᱨᱮᱭᱟᱜ 97 ᱠᱟᱹᱞᱤ ᱨᱮᱫᱚᱭ ᱢᱮᱱᱮᱫ ᱠᱟᱱᱟ, ᱢᱮᱱᱫᱟᱭ, "ᱤᱧ ᱫᱚ ᱟᱢᱟᱜ ᱦᱩᱠᱩᱢ ᱟᱹᱰᱤᱧ ᱫᱩᱞᱟᱹᱲ ᱮᱫᱟ, ᱟᱨ ᱜᱚᱴᱟ ᱫᱤᱱ ᱜᱮ ᱚᱱᱟᱧ ᱜᱟᱱᱰᱚᱱ ᱡᱚᱝ ᱠᱟᱱᱟ᱾" ᱥᱮᱨᱮᱧ ᱚᱞᱚᱭ ᱢᱮᱱᱮᱫ ᱠᱟᱱᱟ, "ᱤᱧ ᱫᱚ ᱤᱥᱥᱚᱨᱟᱜ ᱦᱩᱠᱩᱢ ᱟᱹᱰᱤᱧ ᱫᱩᱞᱟᱹᱲᱮᱫ ᱠᱟᱱᱟ, ᱟᱨ ᱜᱚᱴᱟ ᱫᱤᱱ ᱜᱮ ᱚᱱᱟᱧ ᱜᱟᱱᱰᱚᱱ ᱡᱚᱝ ᱠᱟᱱᱟ᱾" ᱪᱮᱫ ᱟᱵᱚ ᱵᱚᱱ ᱚᱱᱠᱟ ᱫᱟᱲᱮᱭᱟᱜᱼᱟ? ᱤᱥᱥᱚᱨᱟᱜ ᱠᱟᱛᱷᱟ ᱟᱵᱚ ᱫᱩᱞᱟᱹᱲ ᱦᱚᱲ ᱵᱚᱱ ᱦᱩᱭ ᱫᱟᱲᱮᱭᱟᱜᱼᱟ, ᱟᱨ ᱡᱟᱣᱜᱮ ᱚᱱᱟ ᱵᱚᱱ ᱜᱟᱱᱰᱚᱱ ᱫᱟᱲᱮᱭᱟᱜᱼᱟ? ᱡᱩᱫᱤ ᱵᱚᱱ ᱚᱱᱠᱟ ᱞᱮᱠᱷᱟᱱ, ᱟᱵᱚ ᱫᱚ ᱤᱥᱥᱚᱨᱟᱜ ᱵᱷᱚᱨ ᱵᱚᱱ ᱧᱟᱢᱟ᱾ ᱪᱤᱠᱟ ᱞᱮᱠᱟᱛᱮ ᱟᱨ ᱤᱥᱥᱚᱨᱟᱜ ᱠᱟᱛᱷᱟ ᱵᱚᱱ ᱞᱟᱲᱪᱟᱲ ᱫᱟᱲᱮ ᱠᱮᱭᱟ? ᱟᱫᱚ ᱚᱱᱟ ᱫᱚ ᱚᱱᱟ ᱤᱥᱥᱚᱨᱟᱜ ᱠᱟᱛᱷᱟ ᱞᱮᱠᱟ ᱡᱤᱵᱚᱱ ᱠᱷᱮᱢᱟᱣ ᱞᱮᱛᱮ᱾ ᱥᱮᱵᱚᱱ ᱢᱮᱱ ᱠᱮᱭᱟ, ᱤᱥᱥᱚᱨᱟᱜ ᱠᱟᱛᱷᱟ ᱜᱚᱴᱟ ᱢᱚᱱ ᱛᱮ ᱥᱮᱱᱟᱜ ᱛᱮ᱾ ᱦᱤᱱᱫᱤ ᱛᱮᱵᱚᱱ ᱢᱮᱱ ᱠᱮᱭᱟ, "उसका पूर्ण रूप से पालन करने के द्वारा" ᱟᱵᱚ ᱫᱚ ᱤᱥᱥᱚᱨᱟᱜ ᱠᱟᱛᱷᱟ ᱵᱚᱱ ᱞᱟᱲᱪᱟᱲ ᱫᱟᱲᱮᱭᱟᱜᱼᱟ᱾ परमेश्वर के वचन को हम व्यवहार में ला सकते हैं। ᱮᱥᱨᱟ ᱟᱨ ᱚᱱᱟ ᱨᱮᱭᱟᱜ 7 ᱦᱟᱹᱴᱤᱧ ᱨᱮᱭᱟᱜ 10 ᱠᱟᱹᱞᱤ ᱨᱮᱫᱚ ᱚᱞ ᱠᱟᱱᱟ, ᱮᱥᱨᱟ ᱫᱚ ᱤᱥᱨᱟᱭᱮᱞ ᱫᱤᱥᱚᱢ ᱨᱮ ᱯᱨᱚᱵᱷᱩ ᱤᱥᱚᱨᱟᱜ ᱟᱹᱱ ᱟᱹᱨᱤ ᱠᱚ ᱯᱟᱲᱦᱟᱣ ᱟᱸᱡᱚᱢ ᱢᱟᱠᱚ, ᱚᱱᱟ ᱠᱚ ᱢᱟᱱᱟᱣ ᱟᱨ ᱚᱱᱟ ᱨᱮᱭᱟᱜ ᱱᱤᱭᱚᱢ ᱠᱚ ᱟᱨ ᱦᱩᱠᱩᱢ ᱠᱚᱫᱚ ᱪᱮᱫ ᱟᱠᱚ ᱞᱟᱹᱜᱤᱫ ᱟᱯᱱᱟᱨ ᱛᱮᱫ ᱮ ᱮᱢᱮᱱᱟ᱾ ᱮᱡᱨᱟ ᱫᱚ ᱤᱥᱚᱨᱟᱜ ᱠᱟᱛᱷᱟ ᱟᱡ ᱮ ᱯᱟᱲᱦᱟᱣᱮᱫ ᱠᱟᱱ ᱛᱟᱦᱮᱸᱜᱼᱟ, ᱟᱡ ᱮ ᱚᱱᱟᱭ ᱜᱟᱸᱰᱚᱱᱮᱫ ᱠᱟᱱ ᱛᱟᱦᱮᱸᱜᱼᱟ, ᱟᱨ ᱚᱱᱟ ᱞᱮᱠᱟ ᱡᱤᱣᱮᱫᱚᱜ ᱞᱟᱹᱜᱤᱫ ᱩᱱᱤ ᱫᱚᱭ ᱮᱢᱮᱱᱟ, ᱥᱩᱯᱨᱩᱛ ᱮᱱᱟ᱾ ᱟᱵᱚ ᱱᱚᱣᱟ ᱱᱟᱣᱟ ᱵᱚᱪᱷᱚᱨ ᱨᱮ ᱟᱵᱚ ᱦᱚᱸ ᱤᱥᱚᱨᱟᱜ ᱠᱟᱛᱷᱟ ᱟᱸᱡᱚᱢ, ᱚᱱᱟ ᱜᱟᱸᱰᱚᱱ ᱟᱨ ᱚᱱᱟ ᱞᱮᱠᱟ ᱡᱤᱣᱮᱫᱚᱜ ᱞᱟᱹᱜᱤᱫ ᱟᱵᱚ ᱫᱚ ᱮᱢᱚᱜ ᱨᱮᱭᱟᱜ ᱡᱟᱹᱨᱩᱲ ᱢᱮᱱᱟᱜ ᱛᱟᱵᱚᱱᱟ, ᱥᱩᱯᱨᱩᱛᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱚᱵᱮ ᱜᱮ ᱱᱚᱣᱟ ᱱᱟᱣᱟ ᱵᱚᱪᱷᱚᱨ ᱨᱮ ᱟᱵᱚ ᱫᱚ ᱤᱥᱚᱨᱟᱜ ᱵᱷᱚᱨ ᱠᱚᱵᱚᱱ ᱟᱹᱭᱫᱟᱹᱨᱤ ᱡᱚᱝ ᱫᱟᱲᱮᱭᱟᱜᱼᱟ᱾ ᱛᱚᱵᱮ ᱜᱮ ᱟᱵᱚ ᱫᱚ ᱢᱤᱫᱴᱮᱱ ᱡᱤᱛᱟᱹᱵ ᱡᱤᱵᱚᱱ ᱵᱚᱱ ᱠᱷᱮᱢᱟᱣ ᱫᱟᱲᱮᱭᱟᱜᱼᱟ᱾ ᱟᱨ ᱵᱟᱝᱠᱷᱟᱱ ᱫᱚ ᱪᱟᱞᱟᱣᱮᱱ ᱵᱚᱪᱷᱚᱨ ᱞᱮᱠᱟ ᱜᱮ ᱯᱟᱥᱮᱡ ᱦᱩᱭ ᱫᱟᱲᱮᱭᱟᱜᱼᱟ᱾ ᱡᱟᱠᱚᱵᱟᱜ ᱪᱤᱴᱷᱤ ᱨᱮ ᱟᱵᱚ ᱫᱚᱵᱚᱱ ᱯᱟᱲᱦᱟᱣᱮᱫ ᱠᱟᱱᱟ, ᱚᱸᱰᱮ ᱫᱚ ᱢᱮᱱᱮᱫ ᱠᱟᱱᱟ, ᱟᱹᱰᱤ ᱯᱩᱥᱴᱟᱹᱣ ᱛᱮ ᱢᱮᱱᱮᱫ ᱠᱟᱱᱟ, ᱡᱩᱫᱤ ᱚᱸᱰᱮ ᱫᱚᱵᱚᱱ ᱯᱟᱲᱦᱟᱣ ᱞᱮᱠᱷᱟᱱ, ᱯᱟᱹᱦᱤᱞ ᱦᱟᱹᱴᱤᱧ 22 ᱠᱟᱹᱞᱤ ᱠᱷᱚᱱ 25 ᱠᱟᱹᱞᱤ ᱢᱮᱱᱫᱟᱭ, ᱮᱠᱮᱱ ᱤᱥᱚᱨᱟᱜ ᱠᱟᱛᱷᱟ ᱟᱸᱡᱚᱢ ᱠᱟᱛᱮ ᱫᱚ ᱵᱟᱝ ᱦᱩᱭᱩᱜᱼᱟ, ᱚᱱᱟ ᱞᱮᱠᱟ ᱠᱟᱹᱢᱤ ᱦᱚᱸ ᱞᱟᱜᱟᱜᱼᱟ᱾ ᱮᱠᱮᱱ ᱤᱥᱚᱨᱟᱜ ᱠᱟᱛᱷᱟ ᱜᱮᱯᱮ ᱟᱸᱡᱚᱢ ᱟᱨ ᱚᱱᱟ ᱞᱮᱠᱟ ᱵᱟᱯᱮ ᱠᱟᱹᱢᱤ, ᱮᱸᱰᱮᱠᱷᱟᱱ ᱟᱯᱮ ᱫᱚ ᱟᱯᱱᱟᱨ ᱛᱮ ᱜᱮᱯᱮ ᱴᱷᱚᱠᱟᱜᱼᱟ᱾ ᱢᱮᱛᱟᱜ ᱢᱮ ᱮᱲᱮᱜᱼᱟ, ᱮᱲᱮᱜ ᱠᱟᱱᱟ᱾ ᱚᱠᱚᱭ ᱮᱠᱮᱱ ᱚᱱᱟ ᱠᱟᱛᱷᱟᱭ ᱟᱸᱡᱚᱢ, ᱢᱮᱱᱠᱷᱟᱱ ᱚᱱᱟ ᱞᱮᱠᱟ ᱵᱟᱭ ᱠᱟᱹᱢᱤ, ᱩᱱᱤ ᱫᱚ ᱱᱚᱝᱠᱟᱱ ᱦᱚᱲ ᱞᱮᱠᱟᱱᱟᱭ, ᱚᱠᱚᱭ ᱫᱚ ᱟᱹᱨᱥᱤ ᱨᱮ ᱟᱡᱟᱜ ᱨᱩᱯ ᱧᱮᱞ ᱠᱟᱛᱮ ᱩᱱ ᱨᱮᱜᱮᱭᱮ ᱦᱤᱲᱤᱧ ᱜᱚᱫ ᱮᱫ ᱠᱟᱱᱟ᱾ ᱢᱮᱱᱠᱷᱟᱱ ᱚᱠᱟᱴᱟᱜ ᱯᱩᱨᱟᱹ ᱟᱹᱱ ᱢᱟᱱᱣᱟ ᱫᱚ ᱥᱟᱹᱫᱷᱤᱱ ᱛᱮᱫ ᱮ ᱫᱟᱱᱟᱭ, ᱚᱱᱟ ᱥᱮᱡ ᱚᱠᱚᱭ ᱢᱚᱡᱽ ᱛᱮᱭᱮ ᱵᱮᱸᱜᱮᱫ ᱟᱨᱮ ᱦᱮᱛᱟᱣᱟ, ᱩᱱᱤ ᱫᱚ ᱚᱱᱟ ᱟᱹᱱ ᱨᱮᱭᱟᱜ ᱠᱟᱛᱷᱟ ᱟᱸᱡᱚᱢ ᱠᱟᱛᱮ ᱵᱟᱭ ᱦᱤᱲᱤᱧᱟ, ᱵᱤᱪᱠᱚᱢ ᱚᱱᱟ ᱞᱮᱠᱟᱭ ᱠᱟᱹᱢᱤᱭᱟ, ᱚᱱᱟᱛᱮ ᱩᱱᱤ ᱫᱚ ᱟᱡᱟᱜ ᱥᱟᱱᱟᱢ ᱠᱟᱹᱢᱤ ᱨᱮ ᱵᱷᱚᱨᱮ ᱧᱟᱢᱟ᱾ ᱛᱚ ᱟᱹᱰᱤ ᱯᱩᱥᱴᱟᱹᱣ ᱜᱮᱭᱟ, ᱮᱠᱮᱱ ᱤᱥᱚᱨᱟᱜ ᱠᱟᱛᱷᱟ ᱟᱸᱡᱚᱢ ᱠᱟᱛᱮ ᱫᱚ ᱟᱵᱚ ᱛᱮᱫ ᱜᱮᱵᱚᱱ ᱮᱲᱮᱜᱼᱟ᱾ ᱟᱨ ᱟᱵᱚ ᱫᱚ ᱵᱷᱚᱨ ᱵᱟᱵᱚᱱ ᱧᱟᱢᱟ᱾ ᱡᱮᱞᱮᱠᱟ ᱟᱹᱨᱥᱤ ᱨᱮ ᱟᱢᱟᱜ ᱪᱮᱦᱨᱟᱢ ᱧᱮᱞ ᱠᱮᱫᱟ, ᱢᱮᱱᱠᱷᱟᱱᱮᱢ ᱦᱤᱲᱤᱧ ᱠᱮᱫᱟ ᱪᱮᱫ ᱞᱮᱠᱟᱢ ᱧᱮᱞ ᱮᱱᱟ ᱢᱮᱱᱛᱮ᱾ ᱚᱱᱠᱟ ᱞᱮᱠᱟᱜᱮ ᱤᱥᱚᱨᱟᱜ ᱠᱟᱛᱷᱟ ᱮᱠᱮᱱ ᱟᱸᱡᱚᱢ ᱯᱟᱨᱚᱢ, ᱜᱤᱨᱡᱟᱹ ᱨᱮ ᱫᱩᱲᱩᱵ ᱠᱟᱛᱮ ᱤᱥᱚᱨᱟᱜ ᱠᱟᱛᱷᱟ ᱟᱸᱡᱚᱢ ᱯᱟᱨᱚᱢ, ᱥᱮ ᱡᱟᱦᱟᱸ ᱨᱮᱜᱮ ᱤᱥᱚᱨᱟᱜ ᱠᱟᱛᱷᱟ ᱞᱟᱹᱭᱚᱜᱚᱜ ᱠᱟᱱ ᱚᱱᱟ ᱟᱸᱡᱚᱢ ᱠᱟᱛᱮ ᱯᱟᱨᱚᱢ, ᱵᱟᱝ ᱦᱮᱛᱟᱣᱟᱜ, ᱵᱟᱝ ᱥᱮᱱᱟᱜ, ᱛᱚᱵᱮ ᱠᱷᱟᱱ ᱚᱱᱟ ᱫᱚ ᱟᱹᱣᱲᱤᱭᱟᱜ ᱜᱮ ᱦᱩᱭᱩᱜᱼᱟ᱾ ᱟᱨ ᱚᱱᱟᱛᱮ ᱵᱷᱚᱨ ᱫᱚ ᱵᱟᱵᱚᱱ ᱧᱟᱢᱟ᱾ ᱟᱫᱚ ᱚᱱᱟᱛᱮ ᱫᱩᱞᱟᱹᱲᱤᱭᱟᱹ ᱠᱚ, ᱫᱮᱞᱟ ᱱᱚᱣᱟ ᱱᱟᱣᱟ ᱵᱚᱪᱷᱚᱨ ᱨᱮ ᱟᱵᱚ ᱫᱚ ᱱᱚᱣᱟ ᱵᱚᱱ ᱠᱩᱨᱩᱢᱩᱴᱩᱭ ᱢᱟ, ᱤᱧ ᱫᱚ ᱤᱥᱚᱨᱟᱜ ᱠᱟᱛᱷᱟ ᱞᱮᱠᱟᱧ ᱡᱤᱣᱮᱫᱚᱜᱼᱟ, ᱤᱥᱚᱨᱟᱜ ᱠᱟᱛᱷᱟ ᱞᱮᱠᱟ ᱤᱧ ᱥᱮᱱᱚᱜᱼᱟ᱾ ᱚᱠᱟ ᱵᱚᱱ ᱯᱟᱲᱦᱟᱣᱟ, ᱢᱚᱡᱽ ᱛᱮᱵᱚᱱ ᱯᱟᱲᱦᱟᱣᱟ ᱟᱨ ᱵᱚᱱ ᱜᱟᱸᱰᱚᱱᱟ ᱟᱨ ᱚᱱᱟ ᱞᱮᱠᱟ ᱟᱵᱚ ᱫᱚᱵᱚᱱ ᱡᱤᱣᱮᱫᱚᱜᱼᱟ᱾ ᱯᱩᱱᱟᱜ, ᱪᱤᱠᱟᱹ ᱞᱮᱠᱟᱛᱮ ᱚᱱᱟ ᱟᱹᱭᱫᱟᱹᱨᱤ ᱫᱚᱵᱚᱱ ᱧᱟᱢ ᱫᱟᱲᱮ ᱠᱮᱭᱟ? ᱟᱫᱚ ᱚᱱᱟ ᱫᱚ 10 ᱠᱟᱹᱞᱤ ᱠᱷᱚᱱ, ᱢᱮᱛᱟᱜ ᱢᱮ ᱡᱚᱥᱩᱣᱟ ᱯᱟᱹᱦᱤᱞ ᱦᱟᱹᱴᱤᱧ 10 ᱠᱟᱹᱞᱤ ᱠᱷᱚᱱ 15 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱣᱟ ᱵᱚᱱ ᱧᱮᱞᱮᱫ ᱠᱟᱱᱟ, ᱥᱟᱯᱲᱟᱣ ᱡᱟᱹᱨᱩᱲ ᱜᱮᱭᱟ᱾ ᱦᱤᱱᱫᱤ ᱛᱮᱵᱚᱱ ᱢᱮᱱ ᱜᱮᱭᱟ, ᱛᱮᱭᱟᱨᱤ ᱡᱟᱹᱨᱩᱲ ᱜᱮᱭᱟ᱾ ᱵᱮᱜᱚᱨ ᱥᱟᱯᱲᱟᱣ ᱛᱮ, ᱵᱮᱜᱚᱨ ᱛᱮᱭᱟᱨᱤ ᱛᱮ ᱟᱹᱭᱫᱟᱹᱨᱤ ᱫᱚ ᱵᱟᱝ ᱧᱟᱢᱚᱜᱼᱟ᱾ ᱡᱤᱛᱟᱹᱣ ᱫᱚ ᱩᱱ ᱨᱮᱜᱮ ᱧᱟᱢᱚᱜᱼᱟ, ᱛᱤᱨᱮ ᱵᱟᱹᱲᱛᱤ ᱵᱚᱱ ᱛᱮᱭᱟᱨᱤᱭᱟ᱾ ᱦᱮᱸ? ᱟᱫᱚ ᱟᱵᱚ ᱫᱚᱵᱚᱱ ᱧᱮᱞ ᱟᱠᱟᱫ ᱠᱚᱜᱮᱭᱟ, ᱯᱨᱚᱯᱷᱮᱥᱚᱱᱟᱞ ᱦᱚᱲ ᱠᱚᱦᱚᱸ ᱟᱹᱰᱤ ᱠᱚ ᱥᱟᱯᱲᱟᱣᱜᱼᱟ᱾ ᱦᱮᱸ? ᱟᱨ ᱡᱮᱢᱚᱱ ᱡᱟᱦᱟᱱᱟᱜ ᱜᱮᱵᱚᱱ ᱪᱤᱠᱟᱭ, ᱚᱱᱟ ᱞᱟᱹᱜᱤᱫ ᱵᱚᱱ ᱥᱟᱯᱲᱟᱣᱜᱼᱟ᱾ 1 ᱜᱷᱚᱱᱴᱟ ᱨᱮᱭᱟᱜ ᱯᱨᱳᱜᱨᱟᱢ ᱞᱟᱹᱜᱤᱫ ᱦᱚᱸ ᱟᱹᱰᱤ ᱟᱸᱴ ᱵᱚᱱ ᱥᱟᱯᱲᱟᱣᱜᱼᱟ, ᱟᱭᱢᱟ ᱫᱤᱱ ᱠᱷᱚᱱ ᱵᱚᱱ ᱥᱟᱯᱲᱟᱣᱜᱼᱟ᱾ ᱟᱫᱚ ᱚᱱᱠᱟᱜᱮ ᱱᱤᱭᱟᱹ ᱵᱚᱪᱷᱚᱨ ᱢᱤᱫᱴᱮᱱ ᱡᱤᱛᱟᱹᱣ ᱡᱤᱵᱚᱱ ᱧᱟᱢ ᱞᱟᱹᱜᱤᱫ, ᱟᱹᱭᱫᱟᱹᱨᱤ ᱦᱟᱢᱮᱴ ᱞᱟᱹᱜᱤᱫ ᱟᱵᱚ ᱫᱚ ᱢᱚᱡᱽ ᱛᱮ ᱥᱟᱯᱲᱟᱣ ᱨᱮᱭᱟᱜ ᱡᱟᱹᱨᱩᱲ ᱢᱮᱱᱟᱜᱼᱟ᱾ ᱡᱚᱦᱳᱥᱩᱣᱟᱜ ᱯᱩᱛᱷᱤ ᱯᱟᱹᱦᱤᱞ ᱦᱟᱹᱴᱤᱧ 10 ᱠᱟᱹᱞᱤ ᱠᱷᱚᱱ ᱞᱟᱦᱟ ᱥᱮᱫ ᱵᱚᱱ ᱯᱟᱲᱦᱟᱣ ᱞᱮᱠᱷᱟᱱ, ᱚᱸᱰᱮ ᱫᱚ ᱵᱚᱱ ᱧᱮᱞᱮᱫ ᱠᱟᱱᱟ ᱡᱮ ᱡᱚᱦᱳᱥᱩ ᱫᱚ ᱩᱱᱠᱩ ᱥᱚᱨᱫᱟᱨ ᱠᱚ, ᱦᱟᱹᱠᱤᱢ ᱠᱚ, ᱩᱱᱠᱩᱭ ᱦᱩᱠᱩᱢᱟᱫ ᱠᱚᱣᱟ ᱟᱨ ᱩᱱᱠᱩ ᱫᱚᱭ ᱢᱮᱛᱟᱣᱟᱫ ᱠᱚᱣᱟ ᱡᱮ ᱟᱯᱮ ᱫᱚ ᱥᱟᱯᱲᱟᱣ ᱛᱟᱦᱮᱱ ᱛᱟᱯᱮ, ᱡᱚᱢ ᱧᱩ ᱠᱚ ᱥᱟᱯᱲᱟᱣ ᱛᱟᱦᱮᱱ ᱛᱮ ᱫᱚᱦᱚᱭ ᱯᱮ, 3 ᱫᱤᱱ ᱠᱷᱟᱱ ᱜᱮ ᱟᱵᱚ ᱫᱚᱵᱚᱱ ᱯᱟᱨᱚᱢᱚᱜᱼᱟ ᱱᱟᱦᱟᱜ, ᱡᱚᱨᱫᱟᱱ ᱜᱟᱰᱟ ᱯᱟᱨᱚᱢ ᱦᱩᱭᱩᱜ ᱛᱟᱵᱚᱱᱟ ᱢᱮᱱᱛᱮ ᱚᱱᱠᱟᱭ ᱢᱮᱛᱟᱣ ᱠᱚ ᱠᱟᱱᱟ᱾ ᱫᱮᱞᱟ ᱟᱵᱚ ᱦᱚᱸ ᱱᱤᱭᱟᱹ ᱵᱚᱪᱷᱚᱨ ᱢᱚᱡᱽ ᱛᱮ ᱯᱨᱚᱵᱷᱩᱣᱟᱜ ᱠᱟᱹᱢᱤ ᱞᱟᱹᱜᱤᱫ ᱥᱟᱯᱲᱟᱣ ᱵᱚᱱ ᱛᱟᱦᱮᱱ ᱢᱟ, ᱛᱚᱵᱮ ᱤᱱᱟᱹᱜ ᱜᱮ ᱟᱵᱚ ᱫᱚᱵᱚᱱ ᱟᱹᱭᱫᱟᱹᱨᱤ ᱫᱚ ᱡᱚᱢ ᱫᱟᱲᱮᱭᱟᱜᱼᱟ᱾ ᱢᱩᱪᱟᱹᱫᱟᱜ, ᱪᱤᱠᱟᱹ ᱞᱮᱠᱟᱛᱮ ᱚᱱᱟ ᱵᱚᱱ ᱟᱹᱭᱫᱟᱹᱨᱤ ᱵᱚᱱ ᱦᱟᱢᱮᱴ ᱫᱟᱲᱮᱭᱟᱜᱼᱟ, ᱤᱥᱚᱨᱟᱜ ᱵᱷᱚᱨ ᱵᱚᱱ ᱟᱹᱭᱫᱟᱹᱨᱤ ᱫᱟᱲᱮᱭᱟᱜᱼᱟ, ᱥᱮ ᱡᱤᱛᱟᱹᱣ ᱡᱤᱵᱚᱱ ᱵᱚᱱ ᱠᱷᱮᱢᱟᱣ ᱫᱟᱲᱮᱭᱟᱜᱼᱟ? ᱚᱱᱟ ᱫᱚ 16 ᱠᱟᱹᱞᱤ ᱠᱷᱚᱱ, ᱢᱮᱛᱟᱜ ᱢᱮ ᱡᱚᱥᱩᱣᱟ ᱯᱟᱹᱦᱤᱞ ᱦᱟᱹᱴᱤᱧ 16 ᱠᱷᱚᱱ 18 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱫᱚ ᱢᱮᱱᱮᱫ ᱠᱟᱱᱟ, ᱟᱵᱚ ᱫᱚ ᱢᱤᱫᱴᱮᱱ ᱠᱚᱢᱤᱴᱢᱮᱱᱴ ᱮᱢᱚᱜ ᱨᱮᱭᱟᱜ ᱡᱟᱹᱨᱩᱲ ᱢᱮᱱᱟᱜ ᱛᱟᱵᱚᱱᱟ, ᱡᱤᱢᱟᱹᱜ ᱨᱮᱭᱟᱜ ᱡᱟᱹᱨᱩᱲ ᱢᱮᱱᱟᱜ ᱛᱟᱵᱚᱱᱟ, ᱥᱮᱵᱚᱱ ᱢᱮᱱ ᱠᱮᱭᱟ ᱟᱯᱱᱟᱨ ᱛᱮ ᱮᱢᱚᱜ ᱨᱮᱭᱟᱜ ᱡᱟᱹᱨᱩᱲ ᱢᱮᱱᱟᱜ ᱛᱟᱢᱟ᱾ ᱚᱸᱰᱮ ᱫᱚ ᱱᱚᱣᱟ ᱵᱚᱱ ᱯᱟᱲᱦᱟᱣ ᱧᱟᱢᱮᱫ ᱠᱟᱱᱟ, ᱟᱫᱚᱧ ᱯᱟᱲᱦᱟᱣ ᱛᱟᱵᱚᱱᱟ ᱥᱟᱱᱛᱟᱞᱤ ᱛᱮ᱾ ᱩᱱᱠᱩ ᱫᱚ ᱡᱳᱥᱩᱣᱟ ᱠᱚ ᱢᱮᱛᱟᱫᱮᱭᱟ, "ᱟᱢ ᱚᱠᱟᱢ ᱦᱩᱠᱩᱢ ᱟᱠᱟᱫ ᱞᱮ, ᱚᱱᱟ ᱫᱚᱞᱮ ᱢᱟᱱᱟᱣᱟ, ᱟᱨ ᱚᱠᱟᱨᱮᱢ ᱠᱩᱞ ᱞᱮ, ᱚᱸᱰᱮ ᱜᱮᱞᱮ ᱪᱟᱞᱟᱜᱼᱟ᱾ ᱪᱮᱫ ᱞᱮᱠᱟ ᱟᱞᱮ ᱫᱚ ᱢᱚᱥᱮᱭᱟᱜ ᱠᱟᱛᱷᱟ ᱞᱮ ᱢᱟᱱᱟᱣ ᱟᱹᱜᱩ ᱟᱠᱟᱫ, ᱚᱱᱠᱟ ᱜᱮ ᱟᱢᱟᱜ ᱦᱚᱸᱞᱮ ᱢᱟᱱᱟᱣᱟ᱾ ᱟᱢᱨᱮᱱ ᱯᱨᱚᱵᱷᱩ ᱤᱥᱥᱚᱨ ᱫᱚ ᱢᱚᱥᱮ ᱥᱟᱶᱛᱮ ᱪᱮᱫ ᱞᱮᱠᱟᱭ ᱛᱟᱦᱮᱸ ᱠᱟᱱ, ᱚᱱᱠᱟ ᱜᱮ ᱟᱢ ᱥᱟᱶᱛᱮ ᱦᱚᱸ ᱵᱟᱲᱮ ᱛᱟᱦᱮᱱ ᱢᱟ᱾ ᱟᱨ ᱡᱟᱦᱟᱸᱭ ᱜᱮ ᱟᱢᱟᱜ ᱦᱩᱠᱩᱢ ᱩᱯᱟᱹᱨ ᱛᱮ ᱛᱤᱸᱜᱩᱜ ᱟᱨ ᱟᱢᱟᱜ ᱠᱟᱛᱷᱟ ᱞᱮᱠᱟ ᱵᱟᱭ ᱪᱟᱞᱟᱜ, ᱮᱸᱰᱮᱠᱷᱟᱱ ᱩᱱᱤ ᱫᱚᱭ ᱜᱚᱡ ᱚᱪᱚᱜᱼᱟ᱾ ᱟᱢ ᱫᱚ ᱮᱠᱮᱱ ᱫᱟᱲᱮᱭᱟᱱ ᱦᱩᱭᱩᱜ ᱢᱮ ᱟᱨ ᱫᱤᱞ ᱫᱚᱦᱚᱭ ᱢᱮ᱾" ᱱᱚᱰᱮ ᱩᱱᱠᱩ ᱤᱥᱨᱟᱭᱮᱞᱤ ᱦᱚᱲ ᱠᱚᱫᱚ ᱡᱳᱥᱩᱣᱟ ᱥᱟᱢᱟᱝ ᱨᱮ ᱢᱤᱫᱴᱮᱱ ᱠᱚᱢᱤᱴᱢᱮᱱᱴ ᱠᱚ ᱮᱢᱮᱫ ᱠᱟᱱᱟ ᱡᱮ, "ᱟᱢ ᱚᱠᱟᱢ ᱦᱩᱠᱩᱢ ᱟᱞᱮᱭᱟ, ᱚᱱᱟᱞᱮ ᱵᱟᱛᱟᱣᱟ᱾ ᱟᱢ ᱚᱠᱟᱛᱮᱢ ᱠᱩᱞ ᱞᱮᱭᱟ, ᱚᱸᱰᱮ ᱞᱮ ᱪᱟᱞᱟᱜᱼᱟ᱾ ᱡᱟᱦᱟᱱᱟᱜ ᱠᱟᱹᱢᱤᱢ ᱢᱮᱛᱟᱣ ᱞᱮᱭᱟ, ᱵᱷᱟᱨ ᱟᱞᱮᱭᱟᱢ, ᱚᱱᱟᱞᱮ ᱪᱤᱠᱟᱭᱟ᱾" ᱫᱮᱞᱟ, ᱱᱚᱣᱟ ᱱᱟᱣᱟ ᱵᱚᱪᱷᱚᱨ ᱨᱮ ᱟᱵᱚ ᱦᱚᱸ ᱱᱚᱝᱠᱟ ᱠᱚᱢᱤᱴᱢᱮᱱᱴ ᱵᱚᱱ ᱮᱢ ᱟᱨ ᱵᱚᱱ ᱢᱮᱱ, "ᱮ ᱯᱨᱚᱵᱷᱩ, ᱟᱢᱟᱜ ᱠᱟᱛᱷᱟ ᱨᱮ ᱚᱠᱟᱢ ᱪᱮᱫ ᱟᱹᱧᱟᱹ, ᱤᱧ ᱫᱚ ᱚᱱᱟᱧ ᱚᱱᱠᱟᱭᱟ᱾ ᱮ ᱯᱨᱚᱵᱷᱩ, ᱚᱠᱟ ᱠᱟᱹᱢᱤᱢ ᱵᱷᱟᱨ ᱟᱹᱧᱟᱹ, ᱚᱱᱟᱧ ᱠᱟᱹᱢᱤᱭᱟ᱾" ᱟᱨ ᱛᱤᱱ ᱨᱮ ᱱᱚᱝᱠᱟᱱᱟᱜ ᱠᱚᱢᱤᱴᱢᱮᱱᱴ ᱤᱥᱥᱚᱨ ᱵᱟᱵᱟ ᱥᱟᱢᱟᱝ ᱨᱮ ᱟᱵᱚ ᱫᱚᱵᱚᱱ ᱮᱢᱟ, ᱟᱵᱚ ᱫᱚ ᱱᱚᱣᱟ ᱱᱟᱣᱟ ᱵᱚᱪᱷᱚᱨ ᱨᱮ ᱤᱥᱥᱚᱨ ᱵᱟᱵᱟ ᱫᱚ ᱢᱤᱫᱴᱮᱱ ᱡᱤᱛᱟᱹᱣ ᱡᱤᱵᱚᱱᱮ ᱮᱢᱟ ᱵᱚᱱᱟ᱾ ᱚᱱᱟ ᱟᱭᱟᱜ ᱵᱷᱚᱨ ᱠᱚ ᱟᱹᱭᱫᱟᱹᱨᱤ ᱞᱟᱹᱜᱤᱫ ᱫᱟᱲᱮᱭ ᱮᱢᱟ ᱵᱚᱱᱟ᱾ ᱟᱨ ᱟᱵᱚ ᱫᱚ ᱵᱷᱚᱨᱟᱱ ᱦᱚᱲ ᱠᱚᱵᱚᱱ ᱦᱩᱭᱩᱜᱼᱟ᱾ ᱚᱠᱟᱴᱟᱜ ᱵᱷᱚᱨ ᱠᱚ ᱪᱟᱞᱟᱱ ᱵᱚᱪᱷᱚᱨ ᱨᱮ ᱵᱟᱵᱚᱱ ᱧᱮᱞ ᱫᱟᱲᱮᱭᱟᱜ, ᱵᱟᱵᱚᱱ ᱦᱟᱢᱮᱴ ᱫᱟᱲᱮᱭᱟᱜ, ᱚᱱᱟ ᱠᱚᱵᱚᱱ ᱧᱟᱢ ᱫᱟᱲᱮᱭᱟᱜᱼᱟ᱾ ᱚᱠᱟ ᱞᱮᱠᱟᱱ ᱡᱤᱛᱟᱹᱣ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱ ᱛᱟᱦᱮᱸ ᱠᱟᱱᱟ ᱪᱟᱞᱟᱣᱮᱱ ᱵᱚᱪᱷᱚᱨ, ᱵᱟᱵᱚᱱ ᱪᱤᱠᱟ ᱫᱟᱲᱮᱭᱟᱜ, ᱱᱤᱭᱟᱹ ᱱᱟᱣᱟ ᱵᱚᱪᱷᱚᱨ ᱨᱮᱵᱚᱱ ᱧᱮᱞᱟ᱾ ᱟᱫᱚ ᱫᱮᱞᱟ, ᱟᱵᱚ ᱛᱮ ᱢᱤᱫᱴᱮᱱ ᱤᱥᱥᱚᱨ ᱥᱟᱢᱟᱝ ᱨᱮ ᱱᱚᱣᱟ ᱠᱚᱢᱤᱴᱢᱮᱱᱴ ᱵᱚᱱ ᱮᱢᱚᱜ ᱢᱟ, ᱟᱯᱱᱟᱨ ᱛᱮ ᱵᱚᱱ ᱮᱢᱚᱜ ᱢᱟ, ᱡᱤᱢᱟᱹᱜ ᱢᱟᱵᱚᱱ, ᱟᱨ ᱯᱨᱚᱵᱷᱩ ᱵᱚᱱ ᱟᱵᱚᱣᱟᱜ ᱡᱤᱭᱚᱱ ᱨᱮᱵᱚᱱ ᱠᱟᱹᱢᱤ ᱦᱚᱪᱚᱣᱟᱭ ᱢᱟ᱾ ᱥᱚᱱᱚᱛ ᱡᱤᱣᱤ ᱟᱵᱚᱣᱟᱜ ᱡᱤᱭᱚᱱ ᱨᱮᱵᱚᱱ ᱠᱟᱹᱢᱤ ᱦᱚᱪᱚᱣᱟᱭ ᱢᱟ᱾ ᱟᱵᱚᱣᱟᱜ ᱫᱟᱲᱮ ᱛᱮ ᱱᱚᱣᱟ ᱫᱚ ᱵᱟᱝ ᱦᱩᱭ ᱫᱟᱲᱮᱭᱟᱜᱼᱟ, ᱢᱮᱱᱠᱷᱟᱱ ᱛᱤᱱᱨᱮ ᱥᱚᱱᱚᱛ ᱡᱤᱣᱤ ᱟᱵᱚᱭ ᱜᱚᱲᱚ ᱟᱵᱚᱱᱟ, ᱟᱵᱚᱣᱟᱜ ᱡᱤᱭᱚᱱ ᱨᱮ ᱚᱱᱟ ᱫᱚ ᱦᱩᱭ ᱫᱟᱲᱮᱭᱟᱜᱼᱟ᱾ ᱛᱚᱵᱮ ᱤᱥᱚᱨ ᱵᱟᱵᱟ ᱟᱵᱚ ᱡᱚᱛᱚ ᱠᱚᱭ ᱵᱷᱚᱨ ᱵᱚᱱ ᱢᱟ᱾ ᱟᱵᱚ ᱫᱚ ᱛᱮᱦᱮᱧ ᱫᱚ ᱟᱹᱭᱫᱟᱹᱨᱤ ᱧᱟᱢ ᱞᱟᱹᱜᱤᱫ ᱤᱥᱚᱨᱟᱜ ᱢᱮᱱ ᱡᱚᱝ ᱵᱟᱵᱚᱫ ᱛᱮᱵᱚᱱ ᱟᱸᱡᱚᱢ ᱠᱮᱫᱟ᱾ ᱟᱨ ᱟᱵᱚ ᱫᱚᱵᱚᱱ ᱟᱸᱡᱚᱢ ᱠᱮᱫᱟ, ᱟᱹᱭᱫᱟᱹᱨᱤ ᱧᱟᱢ ᱞᱟᱹᱜᱤᱫ ᱫᱚ ᱤᱥᱚᱨᱟᱜ ᱦᱩᱠᱩᱢ ᱵᱟᱛᱟᱣ ᱨᱮᱭᱟᱜ ᱡᱟᱹᱨᱩᱲ ᱢᱮᱱᱟᱜᱼᱟ᱾ ᱟᱹᱭᱫᱟᱹᱨᱤ ᱧᱟᱢ ᱞᱟᱹᱜᱤᱫ ᱫᱚ ᱟᱵᱚ ᱫᱚ ᱩᱱᱤᱭᱟᱜ ᱜᱚᱜ ᱨᱮ ᱯᱟᱹᱛᱭᱟᱹᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱵᱚ ᱫᱚ ᱱᱚᱣᱟ ᱦᱚᱸᱵᱚᱱ ᱟᱸᱡᱚᱢ ᱠᱮᱫᱟ, ᱤᱥᱚᱨᱟᱜ ᱚᱱᱟ ᱟᱹᱭᱫᱟᱹᱨᱤ ᱧᱟᱢ ᱞᱟᱹᱜᱤᱫ ᱫᱚ ᱟᱵᱚ ᱫᱚ ᱤᱥᱚᱨᱟᱜ ᱠᱟᱛᱷᱟ ᱟᱯᱱᱟᱨᱟᱜ ᱡᱤᱭᱚᱱ ᱨᱮ ᱞᱟᱲᱪᱟᱲ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱟᱵᱚ ᱫᱚ ᱥᱟᱯᱲᱟᱣ ᱨᱮᱭᱟᱜ ᱦᱚᱸ ᱡᱟᱹᱨᱩᱲ ᱢᱮᱱᱟᱜ ᱛᱟᱵᱚᱱᱟ᱾ ᱢᱩᱪᱟᱹᱫ ᱨᱮᱫᱚ ᱱᱚᱣᱟ ᱦᱚᱸᱵᱚᱱ ᱟᱸᱡᱚᱢ ᱠᱮᱫᱟ ᱡᱮ ᱟᱹᱭᱫᱟᱹᱨᱤ ᱧᱟᱢ ᱞᱟᱹᱜᱤᱫ ᱟᱵᱚ ᱫᱚ ᱢᱤᱫᱴᱮᱱ ᱠᱚᱢᱤᱴᱢᱮᱱᱴ ᱮᱢᱚᱜ ᱨᱮᱭᱟᱜ ᱡᱟᱹᱨᱩᱲ ᱢᱮᱱᱟᱜᱼᱟ, ᱟᱯᱱᱟᱨ ᱛᱮ ᱡᱤᱢᱟᱹᱜ ᱨᱮᱭᱟᱜ ᱡᱟᱹᱨᱩᱲ ᱢᱮᱱᱟᱜᱼᱟ᱾ ᱫᱮᱞᱟ ᱟᱵᱚ ᱡᱚᱛᱚ ᱠᱚᱵᱚᱱ ᱱᱚᱝᱠᱟᱭ ᱢᱟ ᱟᱨ ᱱᱤᱭᱟᱹ ᱵᱚᱪᱷᱚᱨ ᱵᱚᱱ ᱟᱥᱚᱜ ᱢᱟ ᱯᱨᱚᱵᱷᱩ ᱫᱚ ᱢᱚᱡᱽ ᱛᱮᱭ ᱞᱟᱲᱪᱟᱲ ᱵᱚᱱᱟ, ᱡᱤᱛᱟᱹᱵ ᱡᱤᱵᱚᱱᱮ ᱮᱢᱟ ᱵᱚᱱᱟ᱾ ᱫᱮᱞᱟ ᱵᱚ ᱠᱚᱭᱟ, ᱫᱮᱞᱟ ᱵᱚ ᱟᱵᱚᱣᱟᱜ ᱢᱮᱫ ᱵᱚᱱ ᱡᱟᱹᱯᱤᱫᱟ, ᱫᱮᱞᱟ ᱠᱚᱭ ᱡᱚᱝ ᱛᱮᱵᱚᱱ ᱡᱤᱢᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱟᱢ ᱞᱮ ᱮᱢᱟᱢ ᱠᱟᱱᱟ᱾ ᱟᱢᱟᱜ ᱠᱟᱛᱷᱟ ᱠᱷᱚᱱ ᱜᱟᱱᱰᱚᱱ ᱨᱮ ᱟᱢ ᱫᱚᱢ ᱵᱷᱚᱨᱟᱜ ᱞᱮᱭᱟ᱾ ᱟᱢᱨᱮᱱ ᱜᱩᱛᱤᱢ ᱞᱟᱲᱪᱟᱲ ᱠᱮᱫᱮᱭᱟ ᱯᱨᱚᱵᱷᱩ, ᱟᱹᱰᱤ ᱟᱹᱰᱤ ᱞᱮ ᱥᱟᱨᱦᱟᱣᱮᱫ ᱢᱮ ᱠᱟᱱᱟ᱾ ᱪᱮᱫ ᱞᱮᱠᱟ ᱯᱨᱚᱵᱷᱩ, ᱟᱞᱮ ᱫᱚ ᱟᱢᱟᱜ ᱠᱟᱛᱷᱟ ᱠᱷᱚᱱ ᱞᱮ ᱟᱸᱡᱚᱢ ᱠᱮᱫᱟ ᱡᱮ ᱟᱞᱮ ᱫᱚ ᱟᱹᱭᱫᱟᱹᱨᱤ ᱧᱟᱢ ᱡᱟᱹᱨᱩᱲ ᱠᱟᱱ ᱛᱟᱞᱮᱭᱟ ᱢᱮᱱᱛᱮ᱾ ᱢᱮᱱᱠᱷᱟᱱ ᱚᱱᱟ ᱞᱟᱹᱜᱤᱫ ᱟᱢᱟᱜ ᱦᱩᱠᱩᱢ ᱠᱚᱦᱚᱸ ᱵᱟᱛᱟᱣ ᱡᱟᱹᱨᱩᱲ ᱜᱮᱭᱟ, ᱟᱢᱟᱜ ᱜᱚᱜ ᱨᱮ ᱯᱟᱹᱛᱭᱟᱹᱣ ᱡᱟᱹᱨᱩᱲ ᱜᱮᱭᱟ, ᱟᱢᱟᱜ ᱠᱟᱛᱷᱟ ᱫᱚ ᱟᱞᱮᱭᱟᱜ ᱡᱤᱭᱚᱱ ᱨᱮ ᱞᱟᱲᱪᱟᱲ ᱡᱟᱹᱨᱩᱲ ᱜᱮᱭᱟ, ᱟᱨ ᱡᱟᱣᱜᱮ ᱥᱟᱯᱲᱟᱣ ᱛᱟᱦᱮᱱ ᱨᱮᱭᱟᱜ ᱡᱟᱹᱨᱩᱲ ᱠᱟᱱ ᱛᱟᱞᱮᱭᱟ᱾ ᱟᱨ ᱟᱞᱮ ᱫᱚ ᱢᱤᱫᱴᱮᱱ ᱠᱚᱢᱤᱴᱢᱮᱱᱴ ᱮᱢᱚᱜ ᱨᱮᱭᱟᱜ ᱡᱟᱹᱨᱩᱲ ᱢᱮᱱᱟᱜ ᱛᱟᱞᱮᱭᱟ ᱡᱮ ᱟᱞᱮ ᱫᱚ ᱞᱮ ᱚᱱᱠᱟᱭᱟ ᱢᱮᱱᱛᱮ᱾ ᱯᱨᱚᱵᱷᱩ, ᱱᱚᱣᱟ ᱱᱟᱣᱟ ᱵᱚᱪᱷᱚᱨ ᱨᱮ ᱟᱞᱮ ᱫᱚᱢ ᱞᱮᱵᱮᱫ ᱦᱚᱪᱚ ᱟᱠᱟᱫ ᱞᱮᱭᱟ, ᱟᱨ ᱟᱞᱮ ᱫᱚᱞᱮ ᱠᱚᱭᱮᱫ ᱠᱟᱱᱟ ᱵᱟᱵᱟ, ᱱᱮ ᱱᱟᱣᱟ ᱵᱚᱪᱷᱚᱨ ᱟᱢᱟᱜ ᱵᱷᱚᱨ ᱠᱚ ᱵᱟᱹᱲᱛᱤ ᱠᱟᱭᱛᱮ ᱟᱹᱭᱫᱟᱹᱨᱤ ᱞᱟᱹᱜᱤᱫ ᱜᱚᱲᱚ ᱟᱞᱮ ᱢᱮ, ᱢᱤᱫᱴᱮᱱ ᱡᱤᱛᱟᱹᱵ ᱡᱤᱵᱚᱱ ᱠᱷᱮᱢᱟᱣ ᱞᱟᱹᱜᱤᱫ ᱜᱚᱲᱚ ᱟᱞᱮ ᱢᱮ᱾ ᱟᱹᱰᱤ ᱟᱹᱰᱤ ᱥᱟᱨᱦᱟᱣ ᱯᱨᱚᱵᱷᱩ, ᱟᱞᱮ ᱡᱚᱛᱚ ᱠᱚ ᱵᱷᱚᱨᱟᱜ ᱨᱮ ᱚᱱᱟ ᱧᱩᱛᱩᱢ ᱛᱮ, ᱟᱢᱨᱮᱱ ᱜᱩᱛᱤᱢ ᱞᱟᱲᱪᱟᱲ ᱠᱮᱫᱮ ᱚᱱᱟ ᱧᱩᱛᱩᱢ ᱛᱮ, ᱡᱚᱛᱚ ᱟᱢᱟᱜ ᱛᱤ ᱨᱮᱜᱮ ᱞᱮ ᱡᱤᱢᱟᱹ ᱠᱮᱫᱟ᱾ ᱥᱟᱨᱮᱡ ᱥᱚᱢᱚᱭ ᱨᱮ ᱟᱹᱭᱩᱨ ᱞᱮᱢ᱾ ᱦᱩᱰᱤᱧ ᱦᱮᱨ ᱠᱚᱭ ᱡᱚᱝ ᱫᱩᱲᱤ ᱵᱟᱵᱟᱧᱪᱚᱭ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭᱮᱫ ᱠᱟᱱᱟ, ᱫᱮ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾ ᱠᱟᱹᱭ ᱛᱤᱧ ᱪᱮᱫ ᱛᱮ ᱢᱮᱴᱟᱜᱼᱟ? ᱡᱤᱥᱩ ᱢᱟᱹᱥᱤ ᱨᱮᱭᱟᱜ ᱢᱟᱭᱟ᱾ ᱪᱮᱫ ᱞᱮᱠᱟᱛᱮᱧ ᱥᱟᱯᱷᱟᱜᱼᱟ? ᱮᱠᱮᱱ ᱡᱤᱥᱩ ᱨᱮᱭᱟᱜ ᱨᱮᱭᱟᱜ ᱢᱟᱭᱟᱢ᱾ ᱢᱚᱱ ᱱᱟᱯᱟᱭ ᱩᱛᱟᱹᱨ ᱛᱤᱧᱟ᱾ ᱡᱤᱥᱩ ᱢᱟᱹᱥᱤ ᱨᱮᱭᱟᱜ ᱢᱟᱭᱟᱢ᱾ ᱥᱟᱱᱟᱢ ᱠᱟᱹᱭ ᱠᱷᱚᱱ ᱥᱟᱯᱷᱟᱣᱟ᱾ ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱠᱟᱹᱭ ᱚᱦᱚᱜᱤ ᱢᱮᱴᱟᱣ ᱞᱮᱱ᱾ ᱵᱮᱜᱚᱨ ᱡᱤᱥᱩ ᱨᱮᱭᱟᱜ ᱢᱟᱭᱟᱢ᱾ ᱤᱧᱤᱧ ᱵᱮᱥ ᱠᱮᱫ ᱛᱮᱦᱚᱸ ᱵᱟᱝ᱾ ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱱᱚᱣᱟ ᱤᱧᱟᱜ ᱟᱥ ᱵᱷᱚᱨᱥᱟ᱾ ᱡᱤᱥᱩ ᱢᱟᱹᱥᱤ ᱨᱮᱭᱟᱜ ᱢᱟᱭᱟᱢ᱾ ᱱᱤᱭᱟᱹ ᱜᱮ ᱛᱤᱧ ᱫᱷᱚᱨᱚᱢ ᱛᱮᱫ᱾ ᱡᱤᱥᱩ ᱢᱟᱹᱥᱤ ᱨᱮᱭᱟᱜ ᱢᱟᱭᱟᱢ᱾